ᱛᱮᱭᱟᱨ ᱠᱷᱟᱱ ᱫᱚ ᱵᱷᱟᱹᱜᱤ ᱛᱮᱭᱟᱨ ᱦᱩᱭᱩᱜᱼᱟ, ᱵᱟᱝᱠᱷᱟᱱ ᱫᱚ ᱢᱤᱫᱴᱟᱝ ᱪᱟᱦᱤᱫᱟ ᱦᱚᱸ ᱛᱚ ᱞᱟᱭᱤᱯᱷ ᱨᱮᱱᱟᱜ ᱢᱟᱡᱟ ᱟᱞᱚ ᱩᱰᱩᱠ ᱢᱟ᱾ ᱵᱟᱝᱠᱷᱟᱱ ᱦᱚᱲ ᱠᱚ ᱢᱮᱱᱟ, "ᱟᱨᱮ, ᱤᱭᱟᱹ ᱫᱚ ᱡᱟᱦᱟᱱᱟᱜ ᱠᱚ ᱛᱮᱭᱟᱨ ᱜᱤᱰᱤ ᱠᱟᱫᱟ᱾" ᱥᱮ ᱟᱞᱞᱩ ᱚᱨᱡᱩᱱ ᱡᱟᱦᱟᱸ ᱥᱟᱣᱩᱛᱷ ᱨᱮᱱᱟᱜ ᱰᱟᱵᱤᱝ ᱠᱚ ᱮᱢᱟ, ᱩᱱᱤ ᱟᱵᱚᱣᱟᱜ ᱥᱟᱱᱛᱟᱲ ᱨᱮ ᱰᱟᱵᱤᱝ ᱠᱮᱜᱼᱟ᱾ ᱛᱚ ᱱᱚᱣᱟ ᱮᱠᱪᱩᱭᱟᱞᱤ ᱟᱵᱚᱣᱟᱜ ᱢᱟᱱᱮ ᱚᱱᱟ ᱥᱟᱶᱛᱮ ᱱᱚᱣᱟ ᱨᱮ ᱡᱟᱦᱟᱸ ᱞᱮᱠᱟ ᱧᱮᱞᱚᱜ ᱠᱟᱱᱟ ᱠᱟᱹᱢᱤ, ᱚᱱᱟ ᱥᱟᱶᱛᱮ ᱡᱟᱦᱟᱸ ᱞᱮᱠᱟ ᱦᱤᱱᱫᱤ ᱛᱮᱦᱚᱸ ᱰᱟᱵᱚᱜ ᱠᱟᱱᱟ, ᱮᱱᱠᱷᱟᱱ ᱱᱚᱣᱟ ᱨᱮ ᱛᱤᱱᱟᱹᱜ ᱜᱟᱱ ᱚᱱᱠᱟ ᱵᱟᱡᱮᱴ ᱞᱟᱜᱟᱣ ᱟᱠᱟᱱᱟ? ᱢᱟᱱᱮ ᱛᱤᱥ ᱠᱚᱛᱮ ᱫᱤᱥᱚᱢ ᱦᱚᱲ ᱥᱟᱢᱟᱝ ᱨᱮ ᱦᱤᱡᱩᱜ ᱠᱟᱱᱟ? ᱦᱳᱭ, ᱱᱚᱣᱟ ᱡᱟᱦᱟᱸ ᱨᱮᱜᱮᱧ ᱪᱟᱞᱟᱜ ᱠᱟᱱᱟ ᱥᱮ ᱡᱟᱦᱟᱸ ᱨᱮᱜᱮ, ᱮᱠᱫᱚᱢ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱮᱠᱴᱟᱨ, ᱰᱟᱭᱨᱮᱠᱴᱟᱨ, ᱯᱷᱤᱞᱢ ᱢᱮᱠᱟᱨ ᱢᱟᱹᱱ ᱥᱩᱨᱮᱱᱫᱚᱨ ᱴᱩᱰᱩ ᱜᱚᱢᱠᱮ ᱛᱟᱹᱠᱤᱱ, ᱡᱟᱦᱟᱸᱭ ᱫᱚ ᱟᱭᱢᱟ ᱦᱚᱲ ᱜᱮᱵᱚᱱ ᱴᱷᱤᱠᱟᱹᱭ ᱠᱟᱱᱟ, ᱪᱮᱫᱟᱜ ᱥᱮ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ, ᱜᱟᱞᱵᱟᱱ ᱵᱮᱨ ᱢᱩᱵᱷᱤ ᱤᱫᱤ ᱠᱟᱛᱮ ᱫᱚᱢᱮ ᱛᱮᱫ ᱜᱮ ᱪᱚᱨᱪᱟ ᱨᱮ ᱢᱮᱱᱟᱜ ᱠᱤᱱᱟ, ᱪᱮᱫᱟᱜ ᱥᱮ ᱟᱹᱰᱤ ᱢᱤᱫᱴᱟᱝ ᱱᱟᱯᱟᱭ ᱠᱟᱹᱦᱱᱤ ᱟᱵᱚ ᱥᱟᱢᱟᱝ ᱨᱮᱠᱤᱱ ᱥᱚᱫᱚᱨ ᱮᱫᱟ ᱠᱤᱱ᱾ ᱛᱚ ᱜᱚᱢᱠᱮ, ᱱᱚᱣᱟ ᱪᱮᱱᱮᱞ ᱨᱮ ᱟᱹᱵᱤᱱᱟᱜ ᱥᱟᱹᱜᱩᱱ ᱫᱟᱨᱟᱢ᱾ ᱮᱱᱠᱷᱟᱱ ᱦᱩᱰᱤᱧ ᱥᱟᱺᱦᱤᱡ ᱡᱩᱫᱤ ᱩᱯᱨᱩᱢ ᱵᱤᱱ ᱢᱮᱱ ᱠᱮᱭᱟ, ᱟᱹᱰᱤ ᱜᱮ ᱱᱟᱯᱟᱭ ᱵᱩᱡᱷᱟᱹᱜᱼᱟ᱾ ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱤᱧ ᱥᱩᱨᱮᱱᱫᱨᱚ ᱴᱩᱰᱩ᱾ ᱟᱨ ᱢᱟᱲᱟᱝ ᱡᱟᱭᱦᱳᱠ ᱮᱞᱵᱟᱢ ᱠᱚᱯᱮ ᱧᱮᱞ ᱵᱟᱲᱟᱭᱮᱫ ᱜᱮ ᱛᱤᱧᱟᱹ᱾ ᱟᱨ ᱤᱧᱟᱹᱜ ᱮᱛᱚᱦᱚᱵ ᱥᱤᱱᱮᱢᱟ ᱦᱮᱡ ᱞᱮᱱ ᱛᱟᱦᱮᱱᱟ ᱫᱮᱞᱟᱞᱟᱝ ᱧᱤᱨ ᱪᱟᱞᱟᱜ, ᱤᱱᱟᱹ ᱯᱚᱨᱮ ᱟᱞᱚ ᱟᱢᱟᱜ ᱟᱥᱮ ᱤᱧ ᱫᱚ ᱪᱟᱥ ᱨᱮ᱾ ᱟᱨ ᱫᱚᱥᱨᱚᱛᱷ ᱫᱟ ᱟᱨ ᱜᱚᱝᱜᱟ ᱫᱤ ᱛᱤᱠᱤᱱ ᱜᱮ ᱟᱹᱰᱤ ᱢᱟᱨᱟᱝ, ᱢᱟᱱᱮ, ᱤᱧ ᱱᱚᱣᱟ ᱡᱚᱜᱚᱛ ᱨᱮ ᱟᱹᱜᱩ ᱨᱮᱱ ᱫᱚ ᱱᱟᱦᱟᱜ ᱟᱹᱠᱤᱱ ᱜᱮ, ᱤᱧ ᱥᱟᱨᱦᱟᱣ ᱠᱤᱱᱟ ᱡᱮ ᱱᱚᱣᱟ ᱡᱟᱭᱜᱟ ᱫᱷᱟᱹᱨᱤᱡ ᱠᱤᱱ ᱥᱮᱴᱮᱨ ᱠᱟᱫᱤᱧᱟ᱾ ᱟᱨ ᱱᱤᱛᱚᱝ ᱡᱟᱭᱦᱳᱠ ᱤᱧᱟᱹᱜ ᱠᱩᱨᱩᱢᱩᱴᱩ ᱛᱮ ᱟᱯᱮ ᱠᱚᱧ ᱨᱟᱹᱥᱠᱟᱹ ᱦᱚᱪᱚ ᱫᱟᱲᱮᱭᱟᱯᱮ ᱠᱟᱱᱟ, ᱤᱧ ᱚᱱᱟᱜᱮ ᱟᱹᱰᱤ ᱜᱚᱨᱚᱵᱽ ᱤᱧ ᱵᱩᱡᱷᱟᱹᱣᱟ᱾ ᱟᱨ ᱟᱯᱮ ᱚᱱᱟ ᱫᱩᱞᱟᱹᱲ ᱯᱮ ᱮᱢᱟᱹᱧ ᱠᱟᱱᱟ᱾ ᱦᱚᱸᱜᱼᱚᱭ ᱡᱟᱦᱟᱸ ᱫᱚ ᱯᱷᱤᱞᱢ ᱨᱮᱵᱤᱱ ᱦᱮᱡ ᱮᱱᱟ ᱵᱤᱱ, ᱥᱮ ᱯᱷᱤᱞᱢ ᱤᱱᱰᱟᱥᱴᱨᱤ ᱵᱤᱱ ᱦᱮᱡ ᱮᱱᱟ, ᱮᱱᱠᱷᱟᱱ ᱱᱚᱣᱟ ᱨᱮᱱᱟᱜ ᱩᱭᱦᱟᱹᱨ ᱠᱚ ᱪᱮᱫ ᱞᱮᱠᱟᱛᱮ ᱦᱮᱡ ᱮᱱᱟ, ᱪᱤᱠᱟᱹ ᱛᱮᱵᱤᱱ ᱮᱦᱚᱵ ᱠᱮᱫᱟ? ᱮᱦᱚᱵ ᱫᱚ ᱱᱟᱦᱟᱜ ᱟᱹᱰᱤ ᱜᱤᱫᱽᱨᱟᱹ ᱠᱷᱚᱱ ᱜᱮ ᱛᱟᱦᱮᱸ ᱠᱟᱱᱟ᱾ ᱡᱟᱦᱟᱱ ᱚᱠᱛᱚ ᱟᱞᱮ ᱟᱛᱳ ᱨᱮ ᱰᱨᱟᱢᱟ ᱠᱚ ᱦᱩᱭᱩᱜ ᱛᱟᱦᱮᱱ ᱟᱨ ᱥᱤᱱᱮᱢᱟ ᱠᱚ ᱦᱩᱭᱩᱜ ᱠᱟᱱ ᱛᱟᱦᱮᱱᱟ ᱴᱤᱵᱷᱤ ᱨᱮ ᱫᱷᱟᱨᱟᱵᱟᱦᱤᱠ ᱠᱚ, ᱛᱚ ᱢᱚᱱᱮ ᱟᱵᱚ ᱦᱚᱸ ᱴᱤᱵᱷᱤ ᱨᱮᱵᱚ ᱧᱮᱞᱚᱜ ᱢᱟ, ᱥᱮ ᱯᱟᱨᱫᱟ ᱥᱤᱱᱮᱢᱟ ᱨᱮᱵᱚ ᱧᱮᱞᱚᱜ ᱢᱟ, ᱛᱚ ᱚᱱᱟ ᱟᱹᱰᱤ ᱢᱟᱨᱟᱝ ᱢᱤᱫᱴᱟᱝ ᱟᱸᱥ ᱠᱩᱠᱢᱩ ᱛᱟᱦᱮᱸ ᱠᱟᱱᱟ᱾ ᱟᱨ ᱩᱱ ᱚᱠᱛᱚ ᱡᱟᱦᱟᱸ ᱞᱮᱠᱟ ᱚᱱᱠᱟᱱ ᱢᱟᱨᱟᱝ ᱥᱤᱱᱮᱢᱟ ᱠᱚ ᱵᱟᱭ ᱧᱮᱞᱚᱜ ᱠᱟᱱ ᱛᱟᱦᱮᱱᱟ ᱟᱵᱚᱣᱟᱜ ᱥᱟᱱᱛᱟᱲ ᱠᱚᱣᱟᱜ᱾ ᱟᱨ ᱵᱚᱭᱚᱥ ᱦᱚᱛᱮᱡ ᱟᱫᱚ ᱮᱱᱨᱮᱦᱚᱸ ᱛᱟᱦᱮᱸ ᱠᱟᱱᱟ ᱥᱮ ᱟᱵᱚᱣᱟᱜ ᱦᱚᱸ ᱢᱤᱫᱴᱟᱝ ᱡᱟᱭᱜᱟ ᱫᱚᱨᱠᱟᱨ, ᱥᱮ ᱟᱵᱚ ᱦᱚᱸ ᱢᱤᱫᱴᱟᱝ ᱥᱤᱱᱮᱢᱟ ᱨᱮ ᱜᱚᱴᱟ ᱫᱤᱥᱚᱢ ᱦᱚᱲ ᱠᱚ ᱧᱮᱞ ᱵᱚᱱ ᱢᱟ, ᱡᱟᱦᱟᱸ ᱞᱮᱠᱟ ᱩᱱᱠᱩ ᱮᱴᱟᱜ ᱦᱚᱲᱟᱜ ᱟᱵᱚ ᱠᱟᱛᱮ ᱵᱚᱱ ᱧᱮᱞᱮᱫ ᱠᱚᱣᱟ᱾ ᱛᱚ ᱚᱱᱟ ᱡᱤᱱᱤᱥᱴᱟᱜ ᱜᱮ ᱱᱤᱛᱚᱝ ᱤᱧ ᱢᱟᱲᱟᱝ ᱥᱮᱫ ᱠᱟᱹᱢᱤ ᱞᱟᱹᱜᱤᱫ ᱛᱮ ᱤᱧᱮ ᱵᱚᱲᱦᱮ ᱠᱤᱫᱤᱧᱟ᱾ ᱟᱨ ᱱᱤᱛᱚᱝ ᱡᱟᱦᱟᱸ ᱛᱤᱱᱟᱹᱜ ᱜᱤᱧ ᱠᱟᱹᱢᱤ ᱫᱟᱲᱮ ᱟᱠᱟᱫ, ᱟᱨ ᱟᱯᱮ ᱠᱚᱣᱟᱜ ᱦᱚᱸ ᱜᱚᱲᱚᱧ ᱞᱟᱹᱠᱛᱤ ᱠᱟᱱᱟ ᱥᱮ, ᱟᱯᱮ ᱦᱚᱸ ᱱᱚᱣᱟ ᱨᱮ ᱡᱩᱫᱤ ᱟᱵᱚᱣᱟᱜ ᱥᱤᱱᱮᱢᱟ ᱠᱚᱯᱮ ᱯᱨᱚᱢᱳᱴᱟ, ᱟᱵᱚᱨᱮᱱ ᱡᱟᱦᱟᱸ ᱛᱤᱱᱟᱹᱜ ᱜᱮ ᱢᱮᱠᱟᱨᱥ ᱠᱚ ᱢᱮᱱᱟᱜ ᱠᱚᱣᱟ, ᱩᱱᱠᱩᱣᱟᱜ ᱱᱚᱝᱠᱟᱱ ᱠᱟᱹᱢᱤ ᱠᱚᱜᱮ ᱯᱮ ᱢᱟᱲᱟᱝ ᱥᱮᱫ ᱯᱮ ᱞᱟᱦᱟ ᱤᱫᱤᱭᱟ, ᱮᱱᱠᱷᱟᱱ ᱫᱚ ᱟᱵᱚᱣᱟᱜ ᱦᱚᱸ ᱚᱱᱟ ᱥᱚᱢᱚᱭ ᱫᱚ ᱥᱟᱺᱜᱤᱧ ᱨᱮᱫᱚ ᱵᱟᱹᱱᱩᱜᱼᱟ ᱥᱮ, ᱟᱵᱚ ᱦᱚᱸ ᱢᱟᱱᱮ ᱦᱤᱱᱫᱤ ᱥᱤᱱᱮᱢᱟ ᱪᱮ ᱥᱟᱣᱩᱛᱷ ᱨᱤᱱ ᱪᱮ ᱵᱮᱝᱜᱚᱞᱤ, ᱵᱤᱦᱟᱨᱤ, ᱩᱱᱠᱩ ᱴᱳᱴᱟᱞ ᱡᱟᱦᱟᱸ ᱛᱤᱱᱟᱹᱜ ᱜᱮ ᱠᱚᱢᱤᱭᱩᱱᱤᱴᱤ ᱢᱮᱱᱟᱜ ᱠᱚᱣᱟ, ᱡᱟᱦᱟᱸᱭ ᱟᱠᱚᱣᱟᱜ ᱥᱤᱱᱮᱢᱟ ᱠᱚ ᱢᱟᱲᱟᱝ ᱥᱮᱫ ᱠᱚ ᱞᱟᱦᱟ ᱤᱫᱤ ᱠᱮᱜᱼᱟ, ᱛᱚ ᱟᱵᱚ ᱦᱚᱸ ᱟᱵᱚᱣᱟᱜ ᱡᱟᱦᱟᱸ ᱠᱟᱞᱪᱟᱨ ᱠᱟᱱᱟ, ᱡᱟᱦᱟᱸ ᱥᱤᱱᱮᱢᱟ ᱠᱟᱱᱟ, ᱢᱤᱫᱴᱟᱝ ᱩᱯᱨᱩᱢ ᱵᱚ ᱮᱢ ᱫᱟᱲᱮᱭᱟᱜᱼᱟ ᱵᱷᱟᱨᱚᱛ ᱫᱤᱥᱚᱢ ᱨᱮ᱾ ᱦᱮᱸ, ᱦᱮᱸ, ᱦᱮᱸ᱾ ᱚᱱᱟ ᱥᱟᱶᱛᱮ ᱞᱟᱦᱟᱛᱮ, ᱢᱟᱱᱮ, ᱡᱚᱠᱷᱚᱱ ᱯᱷᱤᱞᱢ ᱤᱱᱰᱟᱥᱴᱨᱤ ᱵᱤᱱ ᱦᱮᱡ ᱮᱱᱟ, ᱮᱱᱠᱷᱟᱱ ᱪᱮᱫ ᱪᱮᱫ ᱟᱱᱟᱴ ᱠᱚ ᱧᱮᱞᱚᱜ ᱠᱟᱱ ᱛᱟᱦᱮᱸᱱᱟ? ᱟᱨ ᱱᱤᱛ ᱪᱮᱫ ᱪᱮᱫ ᱚᱱᱠᱟ ᱟᱱᱟᱴ ᱠᱚ ᱧᱮᱞᱚᱜ ᱠᱟᱱᱟ ᱥᱮ ᱪᱮᱫ ᱪᱮᱫ ᱥᱩᱵᱤᱫᱷᱟ ᱠᱚ ᱧᱮᱞᱚᱜ ᱠᱟᱱᱟ ᱱᱤᱛ? ᱦᱚᱸ, ᱩᱱ ᱡᱚᱦᱚᱜ ᱢᱟ ᱟᱹᱰᱤ, ᱪᱮᱫ ᱤᱧ ᱢᱮᱱᱟ, ᱟᱞᱮ ᱡᱟᱦᱟᱱ ᱚᱠᱛᱚ ᱞᱮ ᱮᱱᱴᱨᱤ ᱛᱟᱦᱮᱱᱟ, ᱩᱱ ᱡᱚᱦᱚᱜ ᱢᱮᱱ ᱠᱟᱱᱟ ᱥᱮ ᱵᱟᱡᱟᱨ ᱟᱨ ᱢᱟᱨᱠᱮᱴᱤᱝ᱾ ᱛᱚ ᱚᱱᱟ ᱡᱤᱱᱤᱥ ᱮᱠᱫᱚᱢ ᱜᱮ ᱟᱹᱰᱤ ᱜᱮ ᱢᱩᱥᱠᱤᱞ ᱜᱮ ᱛᱟᱦᱮᱸ ᱠᱟᱱᱟ, ᱪᱮᱫᱟᱜ ᱥᱮ ᱵᱟᱡᱮᱴ ᱚᱠᱚᱭ ᱞᱟᱜᱟᱣᱟ ᱡᱟᱵ ᱛᱟᱠ ᱟᱡᱟᱜ ᱚᱱᱟ ᱨᱤᱴᱟᱨᱱ ᱨᱮ ᱵᱟᱭ ᱧᱟᱢᱟ᱾ ᱛᱚ ᱚᱱᱟ ᱢᱮᱱ ᱢᱟᱨᱠᱮᱴᱤᱝ ᱩᱱᱟᱹᱜ ᱢᱟᱨᱟᱝ ᱵᱟᱭ ᱛᱟᱦᱮᱸ ᱠᱟᱱ ᱛᱟᱠᱚᱣᱟ, ᱥᱮ ᱡᱟᱦᱟᱸᱭ ᱦᱚᱲ ᱠᱚ ᱵᱟᱡᱮᱴ ᱠᱚ ᱞᱟᱜᱟᱣ ᱫᱟᱲᱮᱭᱟᱜ ᱢᱟ᱾ ᱡᱟᱦᱟᱸᱭ ᱠᱚ ᱦᱤᱡᱩᱜ ᱠᱟᱱ ᱛᱟᱦᱮᱱᱟ, ᱭᱟ ᱛᱚ ᱮᱠᱴᱩ ᱥᱚᱠ ᱛᱟᱦᱮᱸ ᱠᱟᱱᱟ, ᱭᱟ ᱛᱚ ᱤᱧ ᱞᱮᱠᱟ ᱜᱮᱠᱚ ᱯᱟᱜᱽᱞᱟ ᱠᱚ ᱛᱟᱦᱮᱸ ᱠᱟᱱᱟ, ᱪᱮ ᱢᱤᱫᱴᱟᱝ ᱩᱯᱨᱩᱢ, ᱡᱟᱦᱟᱸ ᱞᱮᱠᱟ ᱫᱚᱥᱨᱚᱛ ᱫᱟ ᱟᱨ ᱯᱨᱮᱢ ᱫᱟ ᱛᱟᱹᱠᱤᱱᱤᱧ ᱧᱮᱞ ᱠᱤᱱᱟ, ᱮᱠᱴᱩ ᱟᱵᱚ ᱥᱟᱱᱛᱟᱲ ᱥᱤᱱᱮᱢᱟ ᱞᱟᱹᱜᱤᱫ ᱛᱮ ᱱᱩᱠᱤᱱ ᱟᱹᱰᱤ ᱠᱤᱱ ᱠᱩᱨᱩᱢᱩᱴᱩ ᱠᱮᱜᱼᱟ᱾ ᱛᱚ ᱚᱱᱟ ᱡᱤᱱᱤᱥ ᱜᱮ ᱱᱤᱛᱚᱜ ᱭᱩᱴᱩᱵᱽ ᱨᱮ ᱩᱱᱟᱹᱜ ᱢᱟᱨᱟᱝ ᱟᱵᱚ ᱢᱟᱨᱠᱮᱴ ᱮ ᱮᱢᱟᱜ ᱵᱚᱱᱟ᱾ ᱛᱚ ᱮᱠᱴᱩ ᱤᱪᱪᱷᱟ ᱢᱮᱱᱟᱜ ᱜᱮᱭᱟ ᱥᱮ ᱟᱵᱚᱣᱟᱜ ᱞᱟᱦᱟ ᱡᱟᱦᱟᱸ ᱥᱚᱝᱜᱷᱚᱨᱥ ᱛᱟᱦᱮᱸ ᱠᱟᱱᱟ, ᱱᱤᱛᱚᱝ ᱩᱱᱟᱹᱜ ᱚᱱᱟ ᱱᱟᱦᱟᱜ ᱥᱚᱝᱜᱷᱚᱨᱥ ᱫᱚ ᱢᱮᱱᱟᱜ ᱜᱮᱭᱟ, ᱪᱮᱫᱟᱜ ᱥᱮ ᱱᱤᱛᱚᱝ ᱟᱵᱚᱣᱟᱜ ᱡᱟᱦᱟᱸ ᱠᱳᱣᱟᱞᱤᱴᱤ ᱡᱩᱫᱤ ᱵᱟᱢ ᱢᱮᱱᱴᱮᱱ ᱟᱠᱟᱫᱟ, ᱮᱱᱠᱷᱟᱱ ᱟᱵᱚᱣᱟᱜ ᱥᱤᱱᱮᱢᱟ ᱪᱮ ᱮᱞᱵᱟᱢ ᱠᱚ ᱚᱱᱟ ᱡᱟᱭᱜᱟ ᱨᱮ ᱵᱟᱵᱚ ᱤᱫᱤ ᱫᱟᱲᱮᱭᱟᱜᱼᱟ᱾ ᱛᱚ ᱥᱚᱝᱜᱷᱚᱨᱥ ᱫᱚ ᱛᱤᱥ ᱦᱚᱸ ᱵᱟᱭ, ᱞᱮᱠᱤᱱ ᱦᱟᱸᱜ ᱡᱟᱦᱟᱸ ᱢᱤᱫᱴᱟᱝ ᱤᱭᱟᱹ ᱛᱟᱦᱮᱸ ᱠᱟᱱᱟ ᱱᱟᱦᱟᱜ, ᱡᱟᱦᱟᱸ ᱞᱮᱠᱟᱧ ᱢᱮᱱ ᱠᱮᱜᱼᱟ, ᱵᱟᱡᱮᱴ ᱟᱨ ᱚᱱᱟ ᱢᱟᱨᱠᱮᱴᱤᱝ, ᱛᱚ ᱱᱤᱛᱚᱜ ᱢᱟᱨᱠᱮᱴᱤᱝ ᱮᱠᱴᱩ ᱭᱩᱴᱩᱵᱽ ᱨᱮᱵᱚ ᱧᱟᱢᱮᱜᱼᱟ᱾ ᱚᱸᱰᱮ ᱨᱟᱹᱥᱠᱟᱹ, ᱡᱟᱦᱟᱸ ᱨᱮ ᱟᱵᱚ ᱵᱚ ᱠᱩᱨᱩᱢᱩᱴᱩᱭᱮᱜᱼᱟ, ᱢᱟᱱᱮ ᱢᱮᱦᱱᱚᱛᱮᱜᱼᱟ ᱵᱚᱱ, ᱚᱱᱟ ᱯᱷᱚᱞ ᱵᱚ ᱧᱟᱢᱮᱜᱼᱟ᱾ ᱟᱨ ᱟᱞᱮ ᱚᱠᱛᱚ ᱫᱚ ᱟᱸᱫᱷᱟ ᱞᱮᱠᱟ ᱞᱮ ᱠᱷᱟᱹᱞᱤ ᱞᱮ ᱠᱷᱟᱴᱟᱜ ᱠᱟᱱ ᱛᱟᱦᱮᱱ, ᱧᱟᱢᱚᱜᱼᱟ ᱥᱮ ᱵᱟᱭ ᱧᱟᱢᱚᱜᱼᱟ, ᱫᱮᱞᱟ᱾ ᱟᱫᱚ ᱮᱱᱨᱮᱦᱚᱸ ᱡᱟᱦᱟᱸ ᱮᱠᱴᱩ ᱯᱟᱹᱛᱭᱟᱹᱣ ᱛᱟᱦᱮᱸ ᱠᱟᱱᱟ, ᱚᱱᱟ ᱡᱤᱱᱤᱥᱴᱟ ᱥᱟᱹᱨᱤ᱾ ᱟᱨ ᱪᱮᱫᱟᱜ ᱥᱮ ᱟᱯᱮ ᱩᱱ ᱚᱠᱛᱚ ᱯᱮ ᱥᱟᱵ ᱟᱹᱜᱩ ᱠᱟᱫᱟ ᱢᱮᱱᱛᱮ ᱛᱮᱦᱮᱧ ᱱᱩᱱᱟᱹᱜ ᱫᱷᱟᱹᱵᱤᱡ ᱦᱩᱭ ᱟᱠᱟᱱᱟ ᱥᱮ ᱥᱟᱱᱛᱟᱞᱤ ᱤᱱᱰᱟᱥᱴᱨᱤ ᱱᱩᱱᱟᱹᱜ ᱞᱟᱦᱟ ᱥᱮᱱ ᱞᱟᱦᱟᱱᱛᱤ ᱤᱫᱤᱜ ᱠᱟᱱᱟ᱾ ᱚᱱᱟ ᱥᱟᱶᱛᱮ ᱜᱚᱝᱠᱮ, ᱟᱵᱤᱱᱟᱜ ᱡᱩᱫᱤ ᱦᱩᱰᱤᱧ ᱥᱟᱺᱦᱤᱡ ᱮᱠᱥᱯᱤᱨᱤᱭᱮᱱᱥ ᱵᱤᱱ ᱢᱮᱱ ᱠᱮᱭᱟ ᱡᱮ ᱩᱱᱟᱹᱜ ᱫᱤᱱ ᱠᱷᱚᱱᱟᱜ ᱵᱤᱱ ᱠᱟᱹᱢᱤᱭᱮᱫᱟ, ᱮᱱᱠᱷᱟᱱ ᱱᱤᱛᱚᱜ ᱡᱟᱦᱟᱸᱭ ᱠᱚ ᱰᱟᱭᱨᱮᱠᱴᱟᱨ ᱦᱤᱥᱟᱹᱵ ᱛᱮ ᱥᱮ ᱡᱟᱦᱟᱸᱭ ᱠᱚ ᱯᱷᱤᱞᱢ ᱞᱟᱭᱤᱱ ᱨᱮᱠᱚ ᱦᱤᱡᱩᱜ ᱠᱟᱱᱟ, ᱟᱹᱰᱤ ᱱᱟᱯᱟᱭ ᱠᱚᱜᱼᱟ ᱡᱟᱦᱟᱸᱭ ᱠᱚ ᱟᱹᱵᱤᱱ ᱱᱤᱛᱚᱝ ᱡᱚᱛᱚ ᱜᱮ, ᱢᱟᱲᱟᱝ ᱢᱟ ᱟᱞᱮ ᱡᱟᱦᱟᱸ ᱡᱤᱱᱤᱥ ᱜᱮ ᱜᱮᱭᱟᱱ ᱦᱟᱛᱟᱣ ᱨᱮᱱᱟᱜ ᱛᱟᱦᱮᱸ ᱠᱟᱱᱟ, ᱢᱟᱨᱟᱝ ᱡᱟᱦᱟᱸ ᱦᱚᱲ ᱠᱚᱴᱷᱮᱱ ᱜᱮᱞᱮ ᱠᱩᱞᱤ ᱠᱩᱯᱞᱤ ᱠᱚ ᱛᱟᱦᱮᱱ, ᱥᱮ ᱩᱱᱠᱩ ᱥᱟᱶ ᱠᱟᱹᱢᱤ ᱠᱟᱛᱮ ᱜᱮ ᱟᱹᱰᱤ ᱜᱟᱱ ᱡᱤᱱᱤᱥ ᱞᱮ ᱪᱮᱫ ᱤᱫᱤᱭᱮᱫ ᱛᱟᱦᱮᱱᱟ᱾ ᱟᱫᱚ ᱱᱤᱛᱚᱝ ᱚᱱᱟ ᱟᱹᱰᱤ ᱟᱞᱜᱟᱭᱮᱱᱟ ᱡᱮ ᱤᱭᱩᱴᱩᱵᱽ ᱪᱮ ᱜᱩᱜᱚᱞ ᱨᱮ ᱡᱟᱦᱟᱱᱟᱜ ᱜᱮ ᱥᱟᱨᱪ ᱵᱤᱱ, ᱟᱵᱤᱱ ᱡᱩᱫᱤ ᱢᱟᱨᱟᱝ ᱤᱱᱥᱴᱤᱴᱤᱭᱩᱴ ᱨᱮ ᱵᱟᱝ ᱵᱤᱱ ᱯᱟᱲᱦᱟᱣ ᱠᱟᱱᱟ ᱥᱮ ᱩᱱᱟᱹᱜ ᱠᱟᱹᱢᱤ ᱨᱮᱱᱟᱜ ᱮᱠᱥᱯᱤᱨᱤᱭᱮᱱᱥ ᱵᱟᱹᱱᱩᱜ ᱨᱮᱦᱚᱸ, ᱢᱟᱱᱮ ᱟᱹᱵᱤᱱ ᱡᱩᱫᱤ ᱜᱮᱭᱟᱱ, ᱛᱚᱵᱮ ᱱᱮᱴ ᱟᱨ ᱜᱩᱜᱚᱞ ᱤᱭᱩᱴᱩᱵᱽ ᱤᱧ ᱞᱟᱹᱭ ᱠᱮᱫ ᱞᱮᱠᱟ, ᱚᱱᱟᱨᱮ ᱟᱹᱰᱤ ᱢᱟᱨᱟᱝ ᱤᱭᱟᱹ ᱢᱮᱱᱟᱜᱼᱟ, ᱪᱮᱫᱚᱜ ᱡᱤᱱᱤᱥ᱾ ᱤᱧᱦᱚᱸ ᱟᱹᱰᱤ ᱜᱟᱱ ᱡᱤᱱᱤᱥ ᱠᱚ ᱡᱟᱦᱟᱸ ᱠᱚ ᱵᱟᱹᱧ ᱵᱟᱲᱟᱭᱮᱫ ᱛᱟᱦᱮᱱᱟ, ᱚᱱᱟ ᱠᱚ ᱤᱧ ᱤᱭᱩᱴᱩᱵᱽ ᱛᱤᱧ ᱪᱮᱫ ᱮᱱᱟ, ᱜᱩᱜᱚᱞ ᱛᱤᱧ ᱪᱮᱫ ᱮᱱᱟ᱾ ᱟᱨ ᱚᱱᱟ ᱢᱟᱲᱟᱝ ᱛᱮ ᱤᱧ ᱨᱮᱱ ᱡᱟᱦᱟᱸ ᱛᱤᱱᱟᱹᱜ ᱜᱮ ᱜᱩᱨᱩ ᱠᱚ ᱛᱟᱦᱮᱸ ᱠᱟᱱᱟ, ᱥᱨᱚᱫᱷᱟ ᱥᱤᱵᱞᱟᱞ ᱥᱟᱜᱚᱨ, ᱟᱨ ᱱᱤᱡᱟᱢ ᱥᱟᱨ, ᱟᱨ ᱤᱧ ᱡᱚᱛᱚ ᱠᱷᱚᱱ ᱢᱟᱨᱟᱝ ᱜᱩᱨᱩ ᱱᱟᱦᱟᱜ ᱡᱤᱛᱨᱟᱹᱭ ᱦᱟᱸᱥᱫᱟ, ᱱᱩᱠᱩ ᱮᱠᱴᱤᱝ ᱠᱷᱮᱛᱨᱮ ᱨᱮ ᱟᱨ ᱢᱮᱠᱤᱝ ᱠᱷᱮᱛᱨᱮ ᱨᱮ ᱤᱧ ᱟᱹᱰᱤ ᱠᱚ ᱜᱚᱲᱚ ᱟᱹᱫᱤᱧᱟ᱾ ᱱᱤᱛᱚᱜ ᱟᱵᱚ ᱦᱤᱡᱩᱜ ᱠᱟᱱ ᱡᱟᱦᱟᱸ ᱛᱤᱱᱟᱹᱜ ᱜᱮ ᱢᱮᱱᱟᱜ ᱵᱚᱱᱟ, ᱢᱟᱱᱮ ᱜᱮᱭᱟᱱ ᱦᱟᱛᱟᱣ ᱨᱮᱫᱚ ᱟᱞᱚᱯᱮ ᱯᱟᱹᱪᱷᱞᱟᱹᱜᱼᱟ᱾ ᱪᱮᱫᱟᱜ ᱥᱮ ᱡᱟᱦᱟᱸ ᱛᱤᱱᱟᱹᱜ ᱜᱮᱭᱟᱱ ᱵᱚ ᱟᱨᱡᱤᱛᱟ, ᱩᱱᱟᱹᱜ ᱜᱮ ᱟᱵᱚᱣᱟᱜ ᱠᱣᱟᱞᱤᱴᱤ ᱟᱨᱦᱚᱸ ᱰᱮᱵᱷᱞᱚᱯ ᱤᱫᱤᱭᱟ᱾ ᱟᱨ ᱡᱟᱦᱟᱸ ᱛᱤᱱᱟᱹᱜ ᱟᱵᱚ ᱤᱫᱤᱭᱟ, ᱩᱱᱟᱹᱜ ᱜᱮ ᱦᱚᱲ ᱠᱚ ᱠᱩᱥᱤᱭᱟᱜᱼᱟ, ᱮᱴᱟᱜ ᱦᱚᱲ ᱦᱚᱸᱠᱚ ᱠᱩᱥᱤᱭᱟᱜᱼᱟ ᱡᱮ ᱦᱮᱸ, ᱱᱩᱠᱩ ᱦᱚᱸ ᱢᱟᱱᱮ ᱮᱠᱴᱩ ᱵᱷᱮᱞᱩ, ᱢᱟᱱᱮ ᱫᱟᱢᱤ ᱡᱤᱱᱤᱥ ᱜᱮᱠᱚ ᱛᱮᱭᱟᱨᱮᱜᱼᱟ, ᱟᱞᱛᱩ ᱯᱷᱟᱞᱛᱩ ᱡᱤᱱᱤᱥ ᱫᱚ ᱵᱟᱠᱚ ᱛᱮᱭᱟᱨᱮᱜᱼᱟ᱾ ᱦᱮᱸ, ᱦᱮᱸ, ᱦᱮᱸ᱾ ᱢᱤᱫᱴᱟᱝ ᱫᱟᱢ ᱫᱚ ᱦᱩᱭᱩᱜ ᱜᱮᱭᱟ ᱟᱨ ᱵᱷᱮᱞᱩ ᱫᱚᱵᱚ ᱛᱮᱭᱟᱨᱚᱜᱼᱟ᱾ ᱚᱱᱟ ᱥᱟᱶᱛᱮ ᱟᱹᱵᱤᱱ ᱱᱤᱛ ᱵᱤᱱ ᱤᱱᱥᱯᱟᱭᱟᱨ ᱮᱱᱟ ᱟᱨ ᱚᱱᱟᱛᱮ ᱵᱤᱱ ᱦᱮᱡ ᱮᱱᱟ ᱢᱟᱱᱮ ᱱᱚᱣᱟ ᱯᱷᱤᱞᱢ ᱫᱩᱱᱤᱭᱟᱹ ᱨᱮ᱾ ᱡᱟᱦᱟᱸ ᱞᱮᱠᱟ ᱥᱟᱱᱛᱟᱲ ᱨᱤᱧ ᱧᱮᱞᱮᱫ ᱠᱚ ᱛᱟᱦᱮᱱ ᱫᱚᱥᱨᱚᱛ ᱫᱟ, ᱯᱨᱮᱢ ᱢᱟᱨᱰᱤ, ᱱᱩᱠᱩ ᱤᱧ ᱨᱮᱱ ᱤᱱᱥᱯᱤᱨᱮᱥᱚᱱ ᱠᱚ ᱛᱟᱦᱮᱸᱭᱮᱱᱟ᱾ ᱪᱮᱫᱟᱜ ᱥᱮ ᱱᱩᱠᱩᱣᱟᱜ ᱡᱟᱦᱟᱸ ᱠᱟᱹᱢᱤ ᱧᱮᱞᱮᱫ ᱛᱟᱦᱮᱱᱤᱧ, ᱟᱹᱰᱤ ᱵᱷᱟᱹᱜᱤ᱾ ᱩᱱ ᱚᱠᱛᱚ ᱟᱵᱚᱣᱟᱜ ᱥᱟᱱᱛᱟᱲ ᱥᱤᱱᱮᱢᱟ ᱡᱚᱜᱚᱛ ᱡᱟᱦᱟᱸ ᱛᱤᱨᱮ ᱱᱩᱠᱩ ᱠᱚ ᱨᱮᱦᱮᱫ ᱠᱚ ᱵᱤᱫ ᱦᱚᱴᱚ ᱠᱟᱫᱟ, ᱟᱨ ᱵᱷᱟᱹᱜᱤ ᱧᱮᱞᱚᱜ ᱠᱟᱱ ᱛᱟᱦᱮᱱᱟ ᱥᱮ ᱦᱮᱸ, ᱟᱵᱚᱣᱟᱜ ᱦᱚᱸ ᱢᱟᱱᱮ ᱜᱟᱱᱚᱜᱼᱟ ᱱᱚᱣᱟ ᱡᱚᱜᱚᱛ ᱨᱮ᱾ ᱟᱨ ᱥᱟᱱᱛᱟᱲ ᱥᱤᱱᱮᱢᱟ ᱡᱚᱜᱚᱛ ᱨᱮ ᱩᱱᱟᱹᱜ ᱵᱷᱟᱹᱜᱤ ᱵᱷᱟᱹᱜᱤ ᱮᱠᱴᱚᱨ ᱠᱚ ᱛᱟᱨᱯᱚᱨᱮ ᱠᱚ ᱦᱮᱡ ᱤᱫᱤᱭᱮᱱᱟ, ᱡᱟᱦᱟᱸ ᱞᱮᱠᱟᱛᱮ ᱟᱵᱚᱣᱟᱜ ᱱᱤᱛᱚᱝ ᱯᱮ ᱧᱮᱞᱮᱫ ᱜᱮᱭᱟ ᱤᱭᱩᱴᱩᱵᱽ ᱨᱮ ᱩᱱᱟᱹᱜ ᱪᱮᱦᱨᱟ ᱡᱟᱦᱟᱸ ᱯᱞᱮᱴᱯᱷᱚᱨᱢ ᱧᱟᱢ ᱟᱠᱟᱱᱟ ᱟᱨ ᱱᱟᱣᱟ ᱱᱟᱣᱟ ᱟᱨᱴᱤᱥᱴ ᱠᱚ ᱦᱮᱡ ᱠᱟᱛᱮ ᱠᱚ ᱠᱟᱹᱢᱤ ᱠᱟᱱᱟ᱾ ᱟᱞᱮ ᱚᱠᱛᱚ ᱫᱚ ᱪᱮᱠᱟᱜ ᱠᱟᱱᱟ ᱛᱟᱦᱮᱸ ᱥᱮ, ᱢᱚᱛᱞᱚᱵ ᱟᱞᱮ ᱚᱠᱛᱚ ᱱᱤᱛᱚᱝ ᱚᱠᱛᱚ ᱢᱮᱱ ᱠᱟᱛᱮ ᱚᱱᱠᱟᱧ ᱢᱚᱱᱮ ᱜᱮᱭᱟ ᱥᱮ ᱤᱧ ᱟᱹᱰᱤ ᱢᱟᱨᱮ ᱦᱚᱲ ᱞᱮᱠᱟ᱾ ᱱᱤᱛᱚᱜ ᱦᱚᱸᱧ ᱠᱟᱹᱢᱤ ᱠᱟᱱ ᱜᱮᱭᱟ᱾ ᱦᱩᱭ ᱫᱟᱲᱮᱭᱟᱜᱼᱟ ᱩᱱ ᱡᱚᱦᱚᱜ ᱦᱳᱭ, ᱥᱤᱰᱤ ᱨᱮᱱᱟᱜ ᱥᱚᱢᱚᱭ ᱛᱟᱦᱮᱸ ᱠᱟᱱᱟ᱾ ᱥᱤᱰᱤ ᱨᱮ ᱪᱤᱠᱟᱹᱜ ᱠᱟᱱᱟ ᱛᱟᱦᱮᱸᱱ ᱥᱮ, ᱮᱞᱵᱟᱢ ᱛᱮᱭᱟᱨᱟ ᱢᱤᱫᱴᱟᱝ ᱟᱴᱴᱤ ᱥᱮᱨᱮᱧᱟᱜ ᱛᱮᱭᱟᱨ ᱦᱩᱭᱩᱜ ᱛᱟᱦᱮᱱᱟ᱾ ᱟᱨ ᱱᱤᱛᱚᱝ ᱫᱚ ᱮᱠᱴᱩ ᱮᱞᱵᱟᱢ ᱢᱤᱫᱴᱟᱝ ᱥᱮᱨᱮᱧ ᱜᱮᱵᱚ ᱛᱮᱭᱟᱨᱟ, ᱚᱱᱟ ᱤᱭᱩᱴᱩᱵᱽ ᱨᱮᱵᱚ ᱟᱲᱟᱜᱟ, ᱚᱱᱟᱜᱮ ᱩᱱᱟᱹᱜ ᱪᱮᱦᱨᱟ ᱡᱩᱫᱤ ᱵᱷᱟᱭᱨᱟᱞ ᱮᱱᱟ, ᱚᱱᱟ ᱛᱮᱜᱮ ᱟᱹᱰᱤ ᱜᱟᱱ ᱯᱩᱭᱥᱟᱹ ᱦᱚᱸ ᱨᱤᱴᱟᱨᱱᱚᱜ ᱠᱟᱱᱟ᱾ ᱟᱨ ᱡᱟᱦᱟᱸ ᱥᱤᱰᱤ ᱥᱚᱢᱚᱭ ᱛᱟᱦᱮᱸ ᱠᱟᱱᱟ, ᱩᱱ ᱡᱚᱦᱚᱜ ᱟᱴᱴᱤ ᱥᱮᱨᱮᱧ ᱛᱮᱭᱟᱨ ᱢᱮ, ᱚᱱᱟ ᱢᱟᱨᱠᱮᱴᱤᱝ ᱞᱟᱹᱜᱤᱫ ᱛᱮ ᱩᱱᱟᱹᱜ ᱰᱷᱮᱨ ᱥᱤᱰᱤ ᱪᱷᱟᱯᱟᱣ ᱢᱮ, ᱜᱚᱴᱟ ᱯᱟᱥᱱᱟᱣ ᱢᱮ᱾ ᱛᱚ ᱩᱱ ᱡᱚᱦᱚᱜ ᱧᱮᱞᱮᱫ ᱠᱤᱱ ᱛᱟᱦᱮᱱᱟ ᱫᱤᱥᱚᱱ ᱫᱟ ᱟᱨ ᱯᱨᱮᱢ ᱢᱟᱨᱰᱤ, ᱱᱩᱠᱤᱱ ᱟᱹᱠᱤᱱ ᱱᱤᱡᱮ ᱛᱮᱜᱮ ᱟᱹᱠᱤᱱ ᱠᱤᱱ ᱢᱟᱨᱠᱮᱴᱤᱝ ᱮᱫ ᱛᱟᱦᱮᱱᱟ, ᱢᱟᱱᱮ ᱟᱹᱰᱤ ᱥᱚᱝᱜᱷᱚᱨᱥ ᱠᱚᱨᱟᱣ ᱟᱠᱟᱫᱟ᱾ ᱛᱚ ᱱᱩᱠᱩ ᱤᱧ ᱨᱮᱱ ᱠᱚ, ᱤᱧ ᱠᱚ, ᱢᱟᱱᱮ ᱡᱳᱥ ᱥᱟᱛᱟᱝ ᱤᱧᱟᱹᱜ ᱦᱚᱸ ᱠᱚ, ᱢᱟᱱᱮ ᱪᱮᱫ ᱤᱧ ᱢᱮᱱᱟ, ᱡᱳᱥ ᱠᱚ ᱫᱤᱞᱟᱹᱣ ᱟᱹᱫᱤᱧᱟ᱾ ᱟᱨ ᱟᱠᱚ ᱥᱟᱶᱛᱮ ᱠᱟᱹᱢᱤ ᱠᱟᱛᱮ, ᱢᱟᱱᱮ ᱵᱟᱰᱟᱭ ᱤᱫᱤ ᱠᱮᱫᱟᱹᱧ ᱥᱮ ᱱᱚᱣᱟ ᱪᱷᱮᱛᱨᱚ ᱨᱮ ᱪᱮᱫ ᱞᱮᱠᱟ ᱠᱚ ᱠᱟᱹᱢᱤᱭᱟ᱾ ᱟᱨ ᱡᱩᱫᱤ ᱵᱮᱥ ᱥᱴᱳᱨᱤ ᱢᱮᱱᱟᱜ ᱛᱟᱢᱟ, ᱵᱮᱥ ᱴᱮᱠᱱᱤᱠᱮᱞ, ᱢᱟᱱᱮ ᱠᱮᱢᱮᱨᱟ ᱠᱚ, ᱡᱟᱦᱟᱸ ᱛᱤᱱᱟᱹᱜ ᱜᱮ, ᱟᱨ ᱚᱱᱟ ᱛᱟᱭᱚᱢ ᱨᱮ ᱡᱟᱦᱟᱸ ᱵᱮᱠᱜᱨᱟᱣᱩᱱᱰ ᱨᱮ ᱤᱭᱟᱹ ᱠᱚ ᱱᱟᱦᱟᱜ, ᱥᱮᱴ ᱰᱤᱡᱟᱭᱱᱤᱝ ᱠᱚ, ᱠᱚᱥᱴᱤᱭᱩᱢ, ᱟᱢᱟᱜ ᱥᱴᱳᱨᱤ ᱠᱷᱟᱥ ᱠᱟᱨ, ᱟᱨ ᱟᱨᱴᱤᱥᱴ ᱡᱟᱦᱟᱸᱭ ᱠᱚ ᱱᱟᱦᱟᱜ ᱚᱱ ᱥᱠᱨᱤᱱ, ᱱᱚᱣᱟ ᱠᱚ ᱮᱠᱴᱩ ᱵᱮᱥ ᱛᱟᱦᱮᱱ ᱠᱷᱟᱱ ᱟᱵᱚᱣᱟᱜ, ᱢᱚᱱᱮᱭᱟ ᱥᱮ ᱵᱮᱥ ᱜᱮ ᱛᱮᱭᱟᱨᱚᱜᱼᱟ᱾ ᱟᱨ ᱱᱩᱠᱩ ᱥᱩᱛᱩ ᱤᱫᱤ ᱠᱤᱫᱤᱧ ᱛᱮ ᱱᱤᱛᱚᱝ ᱡᱟᱦᱟᱸ ᱡᱟᱭᱜᱟ ᱨᱮ ᱢᱤᱱᱟᱹᱧᱟ ᱦᱟᱸᱜ, ᱟᱹᱰᱤᱧ ᱥᱟᱨᱦᱟᱣ ᱠᱚᱣᱟ᱾ ᱟᱨ ᱡᱚᱛᱚ ᱠᱷᱚᱱ ᱢᱟᱲᱟᱝ ᱫᱚᱧ ᱥᱟᱨᱦᱟᱣ ᱠᱚᱣᱟ ᱱᱟᱦᱟᱜ ᱤᱧ ᱡᱟᱦᱟᱸᱭ ᱡᱤᱛᱨᱟᱹᱭ ᱫᱟ ᱦᱩᱭᱱᱟ, ᱢᱟᱱᱮ ᱮᱛᱚᱦᱚᱵ ᱡᱟᱦᱟᱸ ᱨᱮ ᱤᱧ ᱮᱦᱚᱵ ᱞᱮᱜᱼᱟ, ᱱᱟᱴᱚᱠ ᱠᱷᱚᱱᱤᱧ ᱮᱦᱚᱵ ᱞᱮᱜᱼᱟ, ᱛᱷᱤᱭᱮᱴᱟᱨ᱾ ᱮᱠᱴᱤᱝ ᱚᱸᱰᱮ ᱪᱮᱫ ᱠᱮᱭᱟ, ᱟᱨ ᱢᱮᱠᱤᱝ ᱟᱜ ᱢᱟ ᱛᱟᱨᱯᱚᱨᱮ ᱛᱮ ᱥᱴᱮᱯ ᱵᱟᱭ ᱥᱴᱮᱯ ᱦᱮᱡ ᱤᱫᱤᱭᱮᱱ ᱛᱤᱧᱟᱹ, ᱠᱤᱪᱷᱩ ᱣᱟᱨᱠᱥᱚᱯ ᱠᱚ ᱠᱚᱨᱟᱣ ᱠᱟᱛᱮ᱾ ᱱᱚᱝᱠᱟ ᱜᱮ, ᱚᱱᱟᱜᱮ ᱱᱟᱦᱟᱜ ᱵᱟᱨ ᱵᱟᱨᱤᱧ ᱢᱮᱱᱮᱫᱼᱟ ᱥᱮ, ᱡᱟᱦᱟᱸ ᱛᱤᱨᱮᱜᱮ ᱟᱵᱚᱣᱟᱜ ᱜᱮᱭᱟᱱ ᱧᱟᱢ ᱨᱮᱫᱚ ᱟᱞᱚᱯᱮ ᱯᱟᱹᱪᱷᱞᱟᱹᱜᱼᱟ, ᱡᱟᱦᱟᱸ ᱛᱤᱱᱟᱹᱜ ᱱᱚᱞᱮᱡᱽ ᱵᱚ ᱦᱟᱹᱥᱤᱞᱟ, ᱚᱱᱟ ᱛᱮᱜᱮ ᱟᱵᱚᱣᱟᱜ ᱠᱣᱟᱞᱤᱴᱤ ᱵᱚ ᱵᱟᱲᱦᱟᱣ ᱫᱟᱲᱮᱭᱟᱜᱼᱟ᱾ ᱚᱱᱟ ᱥᱟᱶᱛᱮ ᱱᱤᱛ ᱡᱟᱦᱟᱸ ᱞᱮᱠᱟ ᱧᱮᱞᱚᱜ ᱠᱟᱱᱟ, ᱜᱟᱞᱣᱟᱱ ᱵᱤᱨ ᱡᱟᱦᱟᱸ ᱢᱩᱵᱷᱤ ᱱᱤᱛᱚᱜ ᱫᱚᱢᱮ ᱛᱮᱫ ᱜᱮ ᱛᱟᱺᱜᱤ ᱛᱟᱲᱟᱜ ᱨᱮ ᱢᱮᱱᱟᱜ ᱠᱚᱣᱟ ᱫᱤᱥᱚᱢ ᱦᱚᱲ ᱠᱚ᱾ ᱱᱚᱣᱟ ᱧᱮᱞ ᱨᱮ ᱟᱹᱰᱤ ᱛᱮᱫ ᱜᱮ ᱮᱠᱥᱟᱭᱴᱮᱰ ᱨᱮ ᱢᱮᱱᱟᱜ ᱠᱚᱣᱟ᱾ ᱤᱧ ᱦᱚᱸ ᱫᱚᱢᱮ ᱛᱮᱫ ᱜᱮ ᱮᱠᱥᱟᱭᱴᱮᱰ ᱨᱮ ᱢᱤᱱᱟᱹᱧᱟ ᱱᱚᱣᱟ ᱧᱮᱞ ᱞᱟᱹᱜᱤᱫ᱾ ᱮᱱᱠᱷᱟᱱ ᱪᱤᱠᱟᱹ ᱛᱮᱵᱤᱱ ᱩᱭᱦᱟᱹᱨ ᱠᱮᱫᱟ ᱱᱚᱣᱟ ᱡᱟᱦᱟᱸ ᱜᱟᱞᱣᱟᱱ ᱵᱤᱨ ᱢᱩᱵᱷᱤ ᱛᱮᱭᱟᱨ ᱨᱮᱱᱟᱜ ᱪᱮᱫ ᱞᱮᱠᱟᱛᱮ ᱦᱮᱡ ᱮᱱᱟ ᱫᱤᱥ ᱠᱚ? ᱦᱳᱭ, ᱟᱹᱰᱤ ᱢᱟᱲᱟᱝ ᱠᱷᱚᱱ ᱜᱮ ᱤᱧᱟᱹᱜ ᱪᱤᱱᱛᱟᱹ ᱛᱟᱦᱮᱸ ᱠᱟᱱᱟ ᱡᱮ ᱪᱤᱠᱟᱹᱛᱮ ᱢᱟᱱᱮ ᱮᱠᱴᱩ ᱚᱱᱠᱟᱱ ᱫᱷᱟᱢᱟᱠᱮᱫᱟᱨ ᱟᱹᱜᱩ ᱦᱩᱭᱩᱜᱼᱟ ᱦᱚᱲ, ᱡᱟᱦᱟᱸᱛᱮ ᱟᱵᱚ ᱥᱟᱱᱛᱟᱲ ᱡᱚᱜᱚᱛ ᱨᱮᱱ ᱡᱚᱛᱚ ᱚᱰᱤᱭᱮᱱᱥ ᱠᱚ ᱪᱮ ᱢᱮᱠᱟᱨᱥ ᱠᱚ ᱡᱟᱦᱟᱸ ᱛᱤᱱᱟᱹᱜ ᱜᱮ, ᱢᱮᱱ ᱫᱚ ᱱᱟᱦᱟᱜ ᱚᱰᱤᱭᱮᱱᱥ ᱠᱚ, ᱟᱵᱚᱨᱮᱱ ᱦᱚᱲ ᱠᱚ ᱩᱱᱠᱩᱧ ᱮᱴᱨᱮᱠᱴ ᱫᱟᱲᱮᱭᱟᱠᱚ ᱢᱟ᱾ ᱚᱱᱟ ᱛᱟᱞᱟ ᱥᱟᱛ ᱵᱩᱦᱱᱤᱧ ᱟᱹᱜᱩ ᱠᱮᱜᱼᱟ᱾ ᱛᱚ ᱥᱟᱛ ᱵᱩᱦᱱᱤ ᱨᱮᱱᱟᱜ ᱠᱟᱹᱢᱤ ᱧᱮᱞ ᱠᱟᱛᱮ ᱜᱮ ᱱᱟᱦᱟᱜ ᱱᱚᱜᱼᱚᱭ ᱤᱧᱟᱹᱜ ᱯᱨᱚᱛᱮᱠ ᱠᱟᱹᱢᱤ ᱧᱮᱞ ᱠᱟᱛᱮ ᱜᱮ ᱢᱤᱢᱤᱫᱴᱤᱡ ᱯᱨᱚᱰᱭᱩᱥᱟᱨ ᱠᱚ ᱦᱮᱡ ᱤᱫᱤᱜ ᱠᱟᱱ ᱛᱟᱦᱮᱸᱱ᱾ ᱛᱚ ᱱᱚᱣᱟ ᱨᱮᱦᱚᱸ ᱡᱟᱦᱟᱸ ᱞᱮᱠᱟ ᱤᱧ ᱛᱮᱭᱟᱨ ᱠᱮᱜᱼᱟ, ᱤᱱᱟᱹ ᱯᱚᱨᱮ ᱟᱨᱚ ᱡᱚᱵ ᱜᱚᱱᱮᱥᱟᱜ ᱤᱭᱟᱹᱧ ᱧᱮᱞ ᱠᱮᱜᱼᱟ ᱡᱮ ᱩᱱᱟᱹᱜ ᱟᱵᱚ ᱥᱟᱱᱛᱟᱲ ᱢᱟᱨᱟᱝ ᱡᱤᱣᱤ ᱟᱞᱟ ᱠᱮᱜᱼᱟ ᱫᱤᱥᱚᱢ ᱞᱟᱹᱜᱤᱫ᱾ ᱛᱚᱵᱮ ᱟᱨ ᱡᱟᱦᱟᱸ ᱞᱮᱠᱟ ᱠᱨᱮᱡᱽ ᱤᱧ ᱧᱮᱞ ᱠᱮᱜᱼᱟ ᱪᱮ ᱟᱵᱚ ᱥᱟᱹᱦᱤᱫ ᱠᱚᱣᱟᱜ ᱛᱤᱱᱟᱹᱜ ᱥᱚᱢᱢᱟᱱ ᱢᱮᱱᱟᱜᱼᱟ ᱫᱤᱥᱚᱢ ᱛᱟᱞᱟ ᱨᱮ᱾ ᱦᱮᱸ, ᱢᱤᱫᱴᱟᱝ ᱡᱩᱫᱤ ᱨᱤᱭᱮᱞ ᱥᱴᱳᱨᱤ ᱡᱤᱱᱤᱥ ᱟᱹᱜᱩ ᱠᱷᱟᱱ, ᱢᱟᱱᱮ ᱦᱚᱲᱟᱜ ᱧᱮᱞ ᱨᱮᱱᱟᱜ ᱦᱩᱭᱩᱜᱼᱟ᱾ ᱟᱨ ᱡᱟᱦᱟᱸ ᱯᱷᱮᱢᱤᱞᱤ ᱰᱨᱟᱢᱟ, ᱞᱟᱵᱷ ᱥᱴᱳᱨᱤ, ᱚᱱᱟ ᱠᱚᱢᱟᱧ ᱛᱮᱭᱟᱨ ᱠᱮᱫ ᱜᱮᱭᱟ᱾ ᱟᱨ ᱥᱮ ᱪᱚᱞᱚ ᱮᱠᱴᱩ ᱱᱟᱣᱟ ᱡᱤᱱᱤᱥ ᱠᱚᱨᱟᱣ ᱫᱚᱨᱠᱟᱨ, ᱡᱟᱦᱟᱸ ᱞᱮᱠᱟ ᱥᱟᱛ ᱵᱩᱦᱱᱤ ᱨᱤᱧ ᱠᱚᱨᱟᱣ ᱠᱮᱜᱼᱟ᱾ ᱟᱨ ᱥᱟᱛ ᱵᱩᱦᱱᱤ ᱨᱮᱱᱟᱜ ᱡᱟᱦᱟᱸ, ᱚᱱᱟ ᱟᱹᱰᱤ ᱠᱩᱥᱤᱧ ᱵᱩᱡᱷᱟᱹᱣ ᱠᱮᱜᱼᱟ᱾ ᱢᱟᱱᱮ ᱱᱤᱛᱚᱜ ᱨᱮᱱ ᱫᱚ ᱟᱵᱚ ᱡᱚᱛᱚ ᱦᱚᱲ ᱜᱮ ᱢᱟᱱᱮ ᱱᱟᱣᱟ ᱡᱤᱱᱤᱥ ᱧᱮᱞ ᱨᱮᱱᱟᱜ ᱤᱪᱪᱷᱟ ᱢᱮᱱᱟᱜ ᱛᱟᱠᱚᱣᱟ᱾ ᱚᱱᱟ ᱥᱴᱳᱨᱤ ᱤᱧ ᱵᱚᱦᱩᱛ ᱮᱴᱨᱟᱠᱴ ᱠᱤᱫᱤᱧᱟ᱾ ᱟᱨ ᱩᱱᱠᱩ ᱚᱲᱟᱜ ᱦᱚᱲ ᱥᱟᱶ ᱤᱧ ᱧᱟᱯᱟᱢ ᱮᱱᱟ, ᱠᱷᱟᱥ ᱠᱟᱨ ᱟᱡ ᱢᱟᱨᱟᱝ ᱵᱚᱭᱦᱟ ᱡᱟᱦᱟᱸ ᱫᱤᱱᱮᱥ ᱦᱟᱸᱥᱫᱟ ᱱᱟᱦᱟᱜ᱾ ᱛᱚ ᱩᱱᱤᱜᱮ ᱛᱟᱨᱯᱚᱨᱮ ᱟᱡ ᱮ ᱞᱟᱹᱭ ᱟᱹᱫᱤᱧᱟ ᱥᱮ, "ᱫᱟᱫᱟ, ᱱᱚᱣᱟ ᱨᱮ ᱯᱷᱤᱞᱢ ᱡᱩᱫᱤᱢ ᱛᱮᱭᱟᱨᱟ ᱮᱱᱠᱷᱟᱱ ᱫᱚ ᱟᱹᱰᱤ ᱨᱟᱹᱥᱠᱟᱹ ᱡᱤᱱᱤᱥ᱾" ᱟᱨ ᱟᱡᱟᱜ ᱡᱟᱦᱟᱸ ᱥᱴᱨᱟᱜᱚᱞ, ᱟᱡᱟᱜ ᱡᱤᱵᱽᱱᱤ ᱞᱟᱹᱭ ᱟᱹᱫᱤᱧᱟ, ᱥᱮ ᱤᱧ ᱥᱮ ᱦᱮᱸ, ᱱᱚᱣᱟ ᱨᱮᱢᱟ ᱯᱷᱤᱞᱢ ᱛᱮᱭᱟᱨ ᱫᱟᱲᱮᱭᱟᱜᱼᱟ᱾ ᱟᱨ ᱩᱱᱟᱹᱜ ᱵᱷᱟᱹᱜᱤ ᱡᱟᱦᱟᱸ ᱜᱟᱵᱟᱣ ᱠᱮᱜᱼᱟ, ᱦᱚᱲ ᱱᱟᱦᱟᱜ ᱠᱚ ᱢᱮᱱᱟ ᱥᱮ ᱯᱟᱞᱮ ᱠᱚ, ᱢᱟᱱᱮ ᱠᱚᱢᱟᱨᱥᱤᱭᱟᱞ ᱞᱟᱭᱤᱯᱷ ᱞᱟᱹᱜᱤᱫ ᱡᱟᱦᱟᱱᱟᱜ ᱠᱟᱞᱯᱚᱱᱤᱠ ᱡᱤᱱᱤᱥ ᱠᱚ ᱡᱩᱲᱟᱹᱣᱟ ᱥᱮ, ᱡᱟᱦᱟᱸ ᱞᱮᱠᱟ ᱤᱧ ᱥᱤᱱᱮᱢᱟ ᱞᱟᱦᱟᱛᱮ ᱟᱹᱰᱤᱜᱟᱱ ᱵᱚᱞᱤᱣᱩᱰ ᱥᱤᱱᱮᱢᱟ ᱡᱚᱛᱚ ᱵᱟᱭᱳᱯᱤᱠ ᱤᱧ ᱧᱮᱞ ᱠᱮᱜᱼᱟ᱾ ᱛᱚ ᱚᱱᱟᱨᱮ ᱢᱮᱠᱥᱤᱢᱟᱢ ᱟᱠᱚ ᱪᱤᱠᱟ ᱠᱮᱜᱼᱟ ᱠᱚ, ᱠᱟᱹᱦᱱᱤ ᱢᱟᱲᱟᱝ ᱥᱮᱫ ᱞᱟᱦᱟ ᱞᱟᱹᱜᱤᱫ ᱛᱮ ᱢᱟᱥᱟᱞᱟ ᱠᱚᱠᱚ ᱰᱟᱞᱟᱭᱮᱫ ᱛᱟᱦᱮᱱ, ᱥᱮ ᱠᱟᱹᱦᱱᱤ ᱮᱠᱴᱩ ᱥᱟᱥᱯᱮᱱᱥ ᱨᱮ ᱛᱟᱦᱮᱱ ᱢᱟ, ᱟᱨ ᱯᱟᱵᱽᱞᱤᱠ ᱢᱟᱱᱮ ᱟᱞᱚ ᱠᱚ ᱵᱳᱨᱚᱜ ᱢᱟ ᱢᱮᱱᱛᱮ ᱡᱟᱦᱟᱱᱟᱜ ᱵᱟᱝ ᱡᱟᱦᱟᱱᱟᱜ ᱠᱚ ᱟᱠᱚ᱾ ᱛᱚ ᱱᱚᱣᱟ ᱨᱮ ᱚᱱᱠᱟ ᱚᱥᱚᱞ ᱡᱤᱱᱤᱥᱴᱟᱜ ᱜᱤᱧ ᱧᱟᱢ ᱤᱫᱤ ᱠᱮᱜᱼᱟ᱾ ᱛᱚ ᱤᱧ ᱢᱮᱱᱟ, ᱟᱨᱮ, ᱱᱚᱣᱟ ᱨᱮᱢᱟ ᱚᱞᱨᱮᱰᱤ ᱢᱮᱱᱟᱜ ᱜᱮᱭᱟ᱾ ᱟᱨ ᱟᱵᱚ ᱥᱟᱱᱛᱟᱲ ᱠᱚ ᱛᱤᱱᱟᱹᱜ ᱠᱚ ᱥᱚᱝᱜᱷᱚᱨᱥᱟ, ᱟᱵᱚᱨᱮᱱ ᱡᱟᱦᱟᱸᱭ ᱱᱟᱣᱟᱱ, ᱢᱟᱱᱮ ᱡᱚᱥ ᱦᱟᱛᱟᱝ ᱠᱚᱲᱟ ᱠᱚ, ᱛᱚ ᱚᱱᱟᱜᱮ ᱜᱚᱱᱮᱥᱟᱜ ᱥᱴᱳᱨᱤ ᱵᱚᱦᱩᱛ ᱮᱴᱨᱟᱠᱴ ᱠᱤᱫᱤᱧᱟ᱾ ᱟᱨ ᱤᱧ ᱢᱚᱱᱮ ᱠᱮᱫᱟ ᱥᱮ ᱪᱚᱞᱚ ᱦᱮᱡ ᱞᱟᱹᱠᱛᱤ ᱠᱟᱱᱟ ᱱᱚᱣᱟ ᱠᱟᱹᱦᱱᱤ᱾ ᱟᱨ ᱮᱛᱚᱦᱚᱵ ᱠᱷᱚᱱ ᱜᱮ ᱩᱱ ᱡᱚᱠᱷᱚᱱ ᱢᱟ ᱟᱵᱚ ᱪᱮᱫ ᱤᱧ ᱢᱮᱱᱟ, ᱯᱩᱭᱥᱟᱹ ᱴᱟᱠᱟ ᱠᱚᱨᱮ ᱜᱮ ᱟᱵᱚ ᱢᱟ ᱯᱟᱹᱪᱷᱞᱟᱹᱜᱼᱟ ᱵᱟᱡᱮᱴ ᱨᱮ᱾ ᱛᱮ ᱤᱧᱤᱧ ᱢᱚᱱᱮ ᱠᱮᱭᱟ ᱥᱤᱱᱮᱢᱟ ᱡᱩᱫᱤᱧ ᱛᱮᱭᱟᱨᱟ ᱮᱱᱠᱷᱟᱱ ᱫᱚ ᱠᱟᱹᱴᱤᱡ ᱦᱟᱭ ᱵᱟᱡᱮᱴ ᱤᱧ ᱛᱮᱭᱟᱨᱟ ᱟᱨ ᱠᱟᱹᱴᱤᱡ ᱠᱳᱣᱟᱞᱤᱴᱤ ᱨᱮ, ᱪᱮᱫᱟᱜ ᱥᱮ ᱫᱤᱥᱚᱢ ᱦᱚᱲ ᱩᱫᱩᱜ ᱨᱮᱱᱟᱜ ᱢᱮᱱᱟᱜᱼᱟ᱾ ᱚᱱᱠᱟ ᱜᱮ ᱱᱟᱜ ᱤᱧ ᱰᱤᱢᱟᱱᱰ ᱤᱧ ᱫᱚᱦᱚ ᱠᱮᱫᱟ ᱡᱮ ᱡᱩᱫᱤ ᱛᱮᱭᱟᱨᱤᱧ ᱛᱚ ᱱᱚᱣᱟ ᱱᱚᱨᱢᱟᱞ ᱫᱚ ᱵᱟᱹᱧ ᱛᱮᱭᱟᱨ ᱫᱟᱲᱮᱭᱟᱜᱼᱟ, ᱢᱟᱱᱮ ᱵᱮᱥ ᱠᱣᱟᱞᱤᱴᱤ, ᱵᱮᱥᱴ ᱟᱨᱴᱤᱥᱴ, ᱵᱮᱥᱴ ᱢᱟᱱᱮ ᱥᱤᱱᱮᱢᱟᱴᱳᱜᱨᱟᱯᱷᱤ ᱟᱛᱮ, ᱟᱨ ᱡᱟᱦᱟᱸ VFX ᱠᱚ ᱞᱟᱜᱟᱜᱼᱟ, ᱛᱚ ᱚᱱᱟ ᱠᱚ ᱪᱤᱱᱛᱟᱹ ᱠᱟᱛᱮ ᱴᱷᱤᱠ ᱜᱮᱭᱟ ᱥᱮ, ᱦᱮᱸ, ᱛᱮᱭᱟᱨ ᱠᱷᱟᱱ ᱫᱚ ᱵᱷᱟᱹᱜᱤ ᱛᱮᱭᱟᱨ ᱦᱩᱭᱩᱜᱼᱟ, ᱵᱟᱝᱠᱷᱟᱱ ᱫᱚ ᱢᱤᱫᱴᱟᱝ ᱥᱟᱹᱦᱤᱫᱟᱜ ᱦᱚᱸ ᱛᱚ ᱞᱟᱭᱤᱯᱷ ᱨᱮᱱᱟᱜ ᱢᱟᱡᱟ ᱟᱞᱚ ᱩᱲᱟᱹᱜ ᱢᱟ, ᱵᱟᱝᱠᱷᱟᱱ ᱦᱚᱲ ᱠᱚ ᱢᱮᱱᱟ, "ᱟᱨᱮ, ᱤᱭᱟᱹ ᱫᱚ ᱡᱟᱦᱟᱱᱟᱜ ᱠᱚ ᱛᱮᱭᱟᱨ ᱜᱤᱰᱤ ᱠᱟᱫᱟ᱾" ᱛᱚ ᱚᱱᱟᱜᱮ ᱟᱹᱰᱤ ᱨᱤᱥᱟᱨᱪ ᱠᱚᱨᱟᱣ ᱦᱩᱭᱱᱟ᱾ ᱡᱟᱦᱟᱸ ᱜᱟᱞᱣᱟᱱ ᱜᱷᱟᱴᱤ ᱨᱮ ᱭᱩᱫᱽᱫᱷ ᱞᱟᱲᱟᱣ ᱮᱱᱟ ᱠᱚ ᱪᱟᱭᱱᱟ ᱠᱚ ᱥᱟᱶ, ᱚᱱᱟ ᱨᱮᱱᱟᱜ ᱦᱚᱸ ᱚᱸᱰᱮ ᱯᱩᱨᱟᱹ ᱰᱤᱴᱮᱞ ᱜᱮᱭᱟ, ᱚᱸᱰᱮ ᱨᱮᱱ ᱥᱟᱭᱱᱤᱠ ᱠᱚ ᱥᱟᱶ᱾ ᱛᱮ ᱡᱚᱛᱚ ᱡᱤᱱᱤᱥ ᱜᱮ ᱥᱟᱞᱟ ᱜᱚᱴᱟ ᱠᱟᱛᱮ ᱛᱟᱨᱯᱚᱨᱮ ᱚᱱᱟ ᱢᱤᱫᱴᱟᱝ ᱠᱟᱹᱦᱱᱤ ᱨᱩᱯ ᱮᱢ ᱦᱩᱭᱱᱟ᱾ ᱟᱨ ᱟᱹᱰᱤ ᱵᱷᱟᱹᱜᱤ, ᱢᱟᱱᱮ, ᱡᱟᱦᱟᱸ ᱱᱤᱛᱚᱝ ᱞᱮ ᱧᱮᱞᱮᱜᱼᱟ, ᱟᱨ ᱱᱚᱰᱮ ᱡᱟᱦᱟᱸ ᱤᱧ ᱱᱤᱛᱚᱝ ᱱᱟᱦᱟᱜ ᱱᱚᱜᱼᱚᱭ ᱠᱳᱞᱠᱟᱛᱟ ᱥᱴᱩᱰᱤᱭᱳ ᱨᱮᱜᱮ ᱢᱤᱱᱟᱹᱧᱟ, ᱛᱚ ᱱᱩᱠᱩ ᱧᱮᱞ ᱠᱟᱛᱮ ᱟᱹᱰᱤ ᱠᱚ, ᱱᱩᱠᱩ ᱜᱮ ᱤᱧ ᱠᱚ ᱡᱚᱥ ᱠᱚ ᱢᱮᱛᱟ ᱫᱤᱧᱟ ᱥᱮ ᱦᱤᱱᱫᱤ ᱨᱮ ᱰᱟᱵᱤᱝ ᱠᱟᱛᱮ ᱤᱫᱤᱧ ᱢᱮ᱾ ᱛᱚ ᱪᱚᱞᱚ, ᱡᱚᱵ ᱱᱩᱠᱩ ᱫᱤᱠᱩ ᱜᱮ ᱠᱩᱥᱤᱭᱟᱜ ᱠᱟᱱᱟ ᱮᱱᱠᱷᱟᱱ, ᱛᱟᱨᱯᱚᱨᱮ ᱦᱤᱱᱫᱤ ᱰᱟᱵᱤᱝ ᱞᱟᱹᱜᱤᱫ ᱦᱚᱸ ᱩᱱᱟᱹᱜ ᱟᱥᱟᱱ ᱢᱟ ᱵᱟᱭ ᱛᱟᱦᱮᱸ ᱠᱟᱱᱟ᱾ ᱤᱧ ᱢᱮᱛᱟᱜ ᱥᱮ ᱟᱵᱚ ᱦᱤᱱᱫᱤᱧ ᱨᱚᱲ ᱫᱟᱲᱮᱭᱟᱜᱼᱟ, ᱢᱟᱱᱮ ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ ᱢᱮᱱ ᱜᱮᱭᱟ ᱵᱚ, ᱞᱮᱠᱤᱱ ᱦᱤᱱᱫᱤ ᱨᱮ ᱠᱟᱹᱴᱤᱡ ᱚᱱᱟ ᱡᱟᱦᱟᱸ ᱠᱞᱮᱨᱤᱴᱤ ᱢᱮᱱᱟᱜᱼᱟ, ᱡᱟᱦᱟᱸ ᱞᱮᱠᱟ ᱥᱟᱣᱩᱛᱷ ᱣᱟᱞᱟ ᱠᱚ ᱰᱟᱵᱤᱝᱚᱜᱼᱟ, ᱢᱟᱱᱮ ᱫᱤᱠᱩ ᱠᱚ ᱰᱟᱵᱤᱝ ᱟᱨᱴᱤᱥᱴ᱾ ᱛᱚ ᱱᱚᱣᱟ ᱨᱮᱦᱚᱸ ᱪᱤᱠᱟ ᱠᱤᱱ ᱪᱮ ᱩᱱᱤ ᱥᱚᱝᱠᱮᱛ ᱢᱟᱦᱟᱛᱨᱮ ᱱᱟᱦᱟᱜ ᱢᱩᱢᱵᱟᱭ ᱨᱤᱱᱤᱡ, ᱩᱱᱤ ᱥᱟᱶ ᱠᱚᱱᱴᱮᱠᱴ ᱦᱩᱭᱱᱟ᱾ ᱟᱨ ᱩᱱᱤ ᱦᱚᱸ ᱢᱟᱲᱟᱝ ᱵᱟᱭ ᱴᱷᱤᱠᱟᱹᱭᱮᱫ ᱛᱟᱦᱮᱱᱟ᱾ ᱤᱧ ᱡᱚᱵ ᱠᱚᱞ ᱟᱫᱮᱭᱟᱹᱧ ᱥᱮ, "सर, हमको ये फिल्म संताली लैंग्वेज है, इसको डबिंग करना है, माने आपका वॉइस चाहिए हमें।" मैंने कि संताली लैंग्वेज ये कहाँ बोला जाता है? ᱚᱱᱠᱟ ᱤᱧ ᱠᱟᱱ ᱛᱟᱦᱮᱱᱟ᱾ ᱠᱟᱱ ᱛᱟᱦᱮᱱᱟ, "ये झारखंड में बोला जाता है।" ᱟᱫᱚ ᱟᱥᱪᱚᱨᱡᱚ ᱱᱟ ᱨᱮ, ᱢᱟᱱᱮ ᱟᱯᱮ ᱡᱷᱟᱲᱠᱷᱚᱸᱰ ᱨᱮᱦᱚᱸ ᱱᱚᱣᱟ ᱞᱮᱝᱜᱩᱭᱮᱡᱽ ᱢᱮᱱᱟᱜᱼᱟ, ᱢᱟᱱᱮ ᱩᱱᱟᱹᱜ ᱢᱟᱨᱟᱝ ᱯᱮ ᱠᱟᱹᱢᱤ ᱠᱟᱱᱟ᱾ ᱟᱡᱟᱜ ᱦᱚᱸ ᱮᱠᱴᱩ ᱦᱮᱡ ᱮᱱᱟ ᱥᱮ, ᱴᱷᱤᱠ ᱜᱮᱭᱟ, ᱟᱨ ᱡᱮᱢᱚᱱ ᱞᱟᱹᱭ ᱟᱫᱮ ᱥᱮ ᱪᱟᱭᱱᱟ ᱵᱚᱨᱰᱟᱨ ᱨᱮ ᱵᱚᱸᱜᱟ ᱛᱟᱞᱟ ᱞᱮᱱᱟ᱾ ᱛᱟᱭ ᱦᱚᱸ ᱟᱸᱡᱚᱢ ᱠᱟᱛᱮ ᱟᱹᱰᱤ ᱟᱥᱪᱚᱨᱡᱚ ᱵᱩᱡᱷᱟᱹᱣ ᱮᱱᱟ᱾ ᱛᱟᱭ ᱪᱚᱞᱚ ᱵᱷᱟᱹᱜᱤ ᱮᱱᱟ, ᱩᱱᱤ ᱢᱟᱱᱮ ᱡᱟᱦᱟᱸ ᱵᱟᱡᱮᱴ ᱛᱟᱭ, ᱚᱱᱟ ᱟᱹᱰᱤ ᱦᱟᱭ ᱵᱟᱡᱮᱴ ᱠᱟᱱᱟ᱾ ᱞᱮᱠᱤᱱ ᱤᱧ ᱢᱮᱛᱟ ᱫᱮᱭᱟ, "सर, हम लोग इतना बजट नहीं है।" ᱛᱚ ᱟᱡ ᱢᱮᱱᱟ, "ठीक है, आप देख लीजिए।" ᱟᱨ ᱵᱟᱫ ᱨᱮ ᱡᱟᱦᱟᱸ ᱵᱟᱡᱮᱴ ᱠᱚᱧ ᱟᱸᱡᱚᱢ ᱠᱮᱜᱼᱟ ᱥᱮ, "साला एक फिल्म के लिए क्या लेता है?" ᱛᱚ ᱪᱚᱞᱚ, ᱩᱱᱟᱹᱜ ᱢᱟᱨᱟᱝ ᱦᱚᱲ ᱱᱚᱣᱟ ᱥᱤᱱᱮᱢᱟ ᱨᱮ ᱰᱟᱵᱤᱝ ᱮ ᱮᱢ ᱠᱮᱜᱼᱟ, ᱚᱱᱟ ᱤᱧᱟᱹᱜ ᱢᱟᱱᱮ ᱟᱹᱰᱤ ᱟᱹᱰᱤ ᱵᱷᱟᱹᱜᱤᱧ ᱵᱩᱡᱷᱟᱹᱣ ᱠᱮᱜᱼᱟ᱾ ᱟᱨ ᱟᱵᱚ ᱥᱟᱱᱛᱟᱲ ᱞᱟᱹᱜᱤᱫ ᱦᱚᱸ ᱱᱟᱜ ᱪᱮ ᱟᱞᱞᱩ ᱚᱨᱡᱩᱱ ᱡᱟᱦᱟᱸ ᱥᱟᱣᱩᱛᱷ ᱨᱮᱱᱟᱜ ᱰᱟᱵᱤᱝ ᱠᱚ ᱮᱢᱟ, ᱩᱱᱤ ᱟᱵᱚᱣᱟᱜ ᱥᱟᱱᱛᱟᱲ ᱨᱮ ᱰᱟᱵᱤᱝ ᱠᱮᱜᱼᱟ᱾ ᱛᱚ ᱱᱚᱣᱟ ᱮᱠᱴᱩ ᱟᱵᱚᱣᱟᱜ ᱢᱟᱱᱮ ᱫᱟᱢᱤ ᱠᱟᱱᱟ ᱥᱤᱱᱮᱢᱟ ᱨᱮ᱾ ᱟᱨ ᱚᱱᱟᱧ ᱯᱟᱪᱷᱮ ᱟᱵᱚ ᱥᱤᱱᱮᱢᱟ ᱫᱚ ᱪᱮᱫ ᱞᱮᱠᱟᱭ ᱢᱚᱱᱮᱭᱟ कि साला संताल फिल्म में क्या होगा, ᱪᱮᱫ ᱠᱟᱱᱟ? ᱢᱮᱛᱟᱭ ᱠᱟᱱᱟ, "सर, हम लोग बॉलीवुड जैसा तो हम नहीं बनाए हैं, अपना जो संताल कल्चर है उसको लेके मैंने बनाया।" ᱛᱚ ᱩᱱᱤ ᱟᱨ ᱢᱤᱫᱴᱮᱱ ᱠᱟᱛᱷᱟ, कि आप क्यों कंपेयर करें किसी के साथ? आपका कल्चर है, आपका लैंग्वेज है, आप अपने स्टाइल से बनाए हैं। ᱢᱟᱱᱮ ᱟᱡ ᱚᱱᱟ ᱡᱤᱱᱤᱥ ᱮ ᱥᱟᱨᱦᱟᱣ, ᱰᱟᱭᱨᱮᱠᱴᱚᱨ ᱫᱚ ᱛᱤᱥ ᱦᱚᱸ ᱮᱴᱟᱜ ᱦᱚᱲᱟᱜ ᱫᱚ ᱟᱞᱚᱢ ᱤᱭᱟᱹᱭᱟ, ᱢᱟᱱᱮ ᱩᱱᱠᱩ ᱥᱟᱶ ᱫᱚ ᱟᱞᱚᱢ ᱛᱟᱞᱢᱮᱞᱟ᱾ ᱟᱢᱟᱜ ᱡᱟᱦᱟᱸ ᱩᱭᱦᱟᱹᱨ ᱠᱟᱱᱟ, ᱡᱤᱱᱤᱥ ᱠᱟᱱᱟ, ᱚᱱᱟ ᱟᱢ ᱞᱮᱠᱟ ᱜᱮ ᱩᱫᱩᱜ ᱢᱮ᱾ ᱢᱟᱱᱮ ᱤᱧ ᱦᱚᱸ ᱱᱚᱣᱟᱧ ᱢᱚᱱᱮ ᱠᱮᱭᱟ, ᱥᱟᱣᱩᱛᱷ ᱞᱮᱠᱟ ᱜᱮ, ᱢᱟᱱᱮ ᱜᱚᱱᱮᱥ ᱮ ᱫᱟᱞ ᱠᱚᱣᱟ, ᱩᱰᱟᱹᱣ ᱩᱰᱟᱹᱣ ᱠᱟᱛᱮ ᱠᱚ ᱧᱩᱨᱩᱜᱼᱟ᱾ ᱛᱚ ᱚᱱᱟ ᱫᱚ ᱮᱠᱴᱩ ᱢᱟᱡᱟᱠ ᱞᱮᱠᱟ ᱛᱮᱭᱟᱨ ᱠᱚᱜᱼᱟ ᱚᱱᱟ᱾ ᱦᱮᱸ, ᱦᱮᱸ᱾ ᱟᱹᱰᱤ ᱵᱮᱥ ᱠᱟᱛᱷᱟᱭ ᱢᱮᱛᱟᱫᱤᱧᱟ, ᱤᱧ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱥᱮ ᱪᱚᱞᱚ, ᱦᱮᱸ, ᱟᱵᱚᱣᱟᱜ ᱯᱷᱤᱞᱢ ᱦᱚᱸ ᱢᱟᱱᱮ ᱛᱮᱭᱟᱨ ᱟᱠᱟᱱ ᱛᱮ ᱱᱩᱭ ᱦᱚᱸ ᱜᱚᱲᱚᱭᱤᱧ ᱠᱟᱱᱟ᱾ ᱛᱟᱦᱞᱮ ᱨᱟᱹᱥᱠᱟᱹᱧ ᱵᱩᱡᱷᱟᱹᱣ᱾ ᱚᱱᱟ ᱥᱟᱶᱛᱮ ᱱᱚᱣᱟ ᱨᱮ ᱡᱟᱦᱟᱸ ᱞᱮᱠᱟ ᱧᱮᱞᱚᱜ ᱠᱟᱱᱟ ᱠᱟᱹᱢᱤ, ᱚᱱᱟ ᱥᱟᱶᱛᱮ ᱡᱟᱦᱟᱸ ᱞᱮᱠᱟ ᱦᱤᱱᱫᱤ ᱛᱮᱦᱚᱸ ᱰᱟᱵᱚᱜ ᱠᱟᱱᱟ, ᱮᱱᱠᱷᱟᱱ ᱱᱚᱣᱟ ᱨᱮ ᱛᱤᱱᱟᱹᱜ ᱜᱟᱱ ᱚᱱᱠᱟ ᱵᱟᱡᱮᱴ ᱞᱟᱜᱟᱣ ᱟᱠᱟᱱᱟ? ᱵᱟᱡᱮᱴ ᱫᱚ ᱵᱷᱟᱜᱤ ᱜᱮ ᱞᱟᱜᱟᱣ ᱟᱠᱟᱱᱟ, ᱟᱨ ᱱᱤᱛᱚᱝ ᱚᱱᱟ ᱵᱟᱡᱮᱴ ᱴᱳᱴᱟᱞ ᱯᱷᱤᱞᱢ ᱵᱟᱭᱨᱮ ᱦᱤᱡᱩᱜ ᱵᱷᱳᱨ ᱨᱮᱱᱟᱜ ᱵᱟᱹᱧ ᱠᱮᱞᱠᱩᱞᱮᱴ ᱠᱟᱛᱮ ᱵᱟᱹᱧ ᱞᱟᱹᱭ ᱫᱟᱲᱮᱭᱟᱜ ᱠᱟᱱᱟ᱾ ᱮᱱᱨᱮᱦᱚᱸ ᱟᱵᱚ ᱥᱟᱱᱛᱟᱲ ᱨᱮᱱᱟᱜ ᱥᱤᱱᱮᱢᱟ ᱠᱟᱱᱟ ᱪᱮ, ᱮᱠᱴᱩ ᱵᱷᱟᱨᱤ ᱵᱟᱡᱮᱴ ᱛᱮ ᱛᱮᱭᱟᱨ ᱠᱟᱱᱟ᱾ ᱟᱨ ᱱᱚᱣᱟ ᱵᱟᱡᱮᱴ ᱡᱩᱫᱤ ᱟᱵᱚᱨᱮᱱ ᱡᱟᱦᱟᱸ ᱯᱨᱚᱰᱭᱩᱥᱟᱨ ᱠᱚᱠᱚ ᱛᱤᱸᱜᱩ ᱟᱠᱟᱱᱟ ᱟᱨ ᱥᱟᱶᱛᱮ ᱡᱟᱦᱟᱸ ᱛᱤᱱᱟᱹᱜ ᱥᱯᱚᱱᱥᱚᱨ ᱠᱚᱠᱚ ᱜᱚᱲᱚ ᱠᱟᱱᱟ, ᱤᱧ ᱟᱥᱟᱭᱟ ᱪᱮ ᱟᱵᱚ ᱡᱟᱦᱟᱸ ᱛᱤᱥ ᱱᱚᱣᱟ ᱥᱤᱱᱮᱢᱟ ᱡᱚᱛᱚ ᱦᱚᱲ ᱯᱮ ᱧᱮᱞᱟ ᱟᱨ ᱡᱚᱛᱚ ᱦᱚᱲ ᱯᱮ ᱫᱩᱞᱟᱹᱲ ᱯᱮ ᱮᱢᱟᱜᱼᱟ, ᱠᱩᱥᱤᱭᱟᱜᱼᱟ ᱯᱮ, ᱛᱚᱵᱮ ᱱᱚᱣᱟ ᱵᱟᱡᱮᱴ ᱡᱩᱫᱤ ᱛᱤᱧ ᱨᱤᱴᱟᱨᱱ ᱮᱱᱟ, ᱮᱱᱠᱷᱟᱱ ᱫᱚ ᱱᱟᱦᱟᱜ ᱟᱵᱚ ᱥᱟᱱᱛᱟᱲ ᱤᱱᱰᱟᱥᱴᱨᱤ ᱞᱟᱹᱜᱤᱫ ᱜᱮ ᱱᱟᱦᱟᱜ ᱟᱵᱚ ᱟᱹᱰᱤ ᱜᱚᱨᱵᱚ ᱡᱤᱱᱤᱥ᱾ ᱟᱨ ᱚᱱᱟ ᱞᱟᱹᱜᱤᱫ ᱤᱧ ᱴᱟᱨᱜᱮᱴ ᱟᱠᱟᱫ ᱤᱧ ᱨᱤᱞᱤᱡᱟ᱾ ᱪᱮᱫᱟᱜ ᱥᱮ ᱮᱱᱠᱷᱟᱱ ᱱᱚᱣᱟ, ᱦᱮᱸ, ᱦᱮᱸ᱾ ᱮᱱᱠᱷᱟᱱ ᱱᱚᱣᱟ ᱡᱟᱦᱟᱸ ᱢᱩᱵᱷᱤ ᱚᱠᱟ ᱚᱠᱟ ᱠᱚᱨᱮ ᱨᱤᱞᱤᱡᱚᱜ ᱠᱟᱱᱟ ᱥᱮ ᱚᱠᱟ ᱚᱠᱟ ᱦᱚᱞ ᱨᱮᱵᱚᱱ ᱧᱮᱞ ᱧᱟᱢᱟ? ᱟᱞᱮ ᱜᱮ ᱤᱧ ᱡᱟᱦᱟᱸ ᱱᱟᱦᱟᱜ ᱤᱭᱩᱯᱷᱳ ᱥᱟᱞᱟᱜ ᱤᱧᱟᱹᱜ ᱴᱟᱭ ᱟᱯ ᱦᱩᱭ ᱟᱠᱟᱱ ᱛᱤᱧᱟᱹ, ᱛᱚ ᱩᱱᱠᱩ ᱠᱚ ᱢᱤᱛᱟᱹᱧ ᱠᱟᱱᱟ, ᱟᱥᱚᱞ ᱟᱵᱚᱨᱮᱱ ᱰᱤᱥᱴᱨᱤᱵᱤᱭᱩᱴᱚᱨ ᱵᱟᱹᱱᱩᱜ ᱠᱚᱣᱟ ᱥᱟᱱᱛᱟᱲ ᱨᱮ᱾ ᱦᱮᱸ᱾ ᱛᱚ ᱰᱤᱥᱴᱨᱤᱵᱤᱭᱩᱴᱚᱨ ᱦᱤᱥᱟᱹᱵ ᱛᱮ ᱱᱚᱰᱮ ᱪᱤᱠᱟᱹᱜ ᱠᱟᱱᱟ, ᱤᱧ ᱤᱭᱩᱯᱷᱳ ᱜᱤᱧ ᱞᱟᱹᱭ ᱟᱫᱮᱭᱟ ᱥᱮ ᱤᱧᱟᱹᱜ ᱚᱠᱟ ᱚᱠᱟᱨᱮ ᱵᱮᱞᱴ ᱢᱮᱱᱟᱜᱼᱟ, ᱠᱷᱟᱥ ᱠᱟᱨ ᱢᱟ ᱟᱵᱚᱣᱟᱜ ᱡᱟᱦᱟᱸ ᱡᱷᱟᱲᱠᱷᱚᱸᱰ, ᱵᱮᱝᱜᱚᱞ, ᱵᱤᱦᱟᱨ, ᱩᱲᱤᱥᱥᱟ, ᱟᱨ ᱚᱱᱟ ᱥᱟᱶᱛᱮ ᱢᱮᱱᱟᱜᱼᱟ ᱟᱥᱟᱢ, ᱪᱷᱚᱛᱛᱤᱥᱜᱚᱲ, ᱱᱮᱯᱟᱞ᱾ ᱠᱷᱟᱥ ᱱᱩᱠᱩ ᱜᱮ ᱱᱟᱦᱟᱜ ᱤᱧ ᱴᱟᱨᱜᱮᱴ ᱟᱠᱟᱫ ᱠᱚᱣᱟ ᱢᱮᱱ ᱫᱚ᱾ ᱟᱨ ᱛᱟᱨᱯᱚᱨ ᱱᱚᱣᱟ ᱡᱮ ᱡᱩᱫᱤ ᱵᱷᱟᱜᱮ ᱨᱮᱥᱯᱚᱱᱥ ᱧᱟᱢ ᱮᱱᱟ, ᱛᱚ ᱤᱭᱩᱯᱷᱳ ᱜᱮ ᱱᱟᱦᱟᱜ ᱚᱱᱟ ᱟᱡ ᱮ ᱰᱤᱥᱴᱨᱤᱵᱤᱭᱩᱴ ᱮᱫᱟ ᱯᱷᱤᱞᱢ ᱫᱚ᱾ ᱱᱚᱝᱠᱟ ᱠᱟᱛᱮ ᱟᱥᱟ ᱢᱮᱱᱟᱜᱼᱟ ᱡᱮ ᱟᱵᱚᱨᱮᱱ ᱦᱚᱲ ᱡᱩᱫᱤ ᱠᱚ ᱯᱨᱚᱢᱳᱴ ᱠᱤᱫᱤᱧᱟ, ᱮᱱᱠᱷᱟᱱ ᱫᱚ ᱜᱚᱴᱟ ᱫᱤᱥᱚᱢ ᱦᱚᱲ ᱵᱚ ᱩᱫᱩᱜ ᱫᱟᱲᱮᱭᱟᱠᱚ ᱠᱟᱱᱟ᱾ ᱚᱱᱟ ᱥᱟᱶᱛᱮ ᱱᱚᱣᱟ ᱢᱩᱵᱷᱤ ᱛᱤᱥ ᱠᱚᱛᱮ ᱧᱮᱞ ᱧᱟᱢᱚᱜᱼᱟ, ᱢᱟᱱᱮ ᱛᱤᱥ ᱠᱚᱛᱮ ᱫᱤᱥᱚᱢ ᱦᱚᱲ ᱥᱟᱢᱟᱝ ᱨᱮ ᱦᱤᱡᱩᱜ ᱠᱟᱱᱟ? ᱦᱳᱭ, ᱱᱚᱣᱟ ᱡᱟᱦᱟᱸ ᱨᱮᱜᱮᱧ ᱪᱟᱞᱟᱜ ᱠᱟᱱᱟ ᱥᱮ ᱡᱟᱦᱟᱸ ᱨᱮᱜᱮ, ᱮᱠᱫᱚᱢ ᱱᱚᱣᱟ ᱜᱮ ᱱᱟᱦᱟᱜ ᱠᱚᱥᱪᱮᱱ ᱫᱚ ᱤᱧᱟᱹᱜ, ᱢᱟᱱᱮ, ᱡᱟᱦᱟᱸ ᱞᱮᱠᱟ ᱥᱟᱞᱢᱟᱱ ᱠᱷᱟᱱ ᱠᱚ ᱠᱩᱞᱤ ᱠᱟᱱᱟ, "ᱛᱤᱥᱮᱢ ᱵᱟᱯᱞᱟᱜᱼᱟ, ᱛᱤᱥᱮᱢ ᱵᱟᱯᱞᱟᱜᱼᱟ?" ᱱᱚᱝᱠᱟ ᱜᱮ ᱤᱧᱟᱹᱜ ᱦᱚᱸ ᱱᱤᱛᱚᱝ ᱜᱟᱞᱣᱟᱱ ᱵᱤᱨ ᱛᱤᱥ ᱨᱤᱞᱤᱡᱚᱜᱼᱟ, ᱟᱹᱰᱤ ᱡᱟᱭᱜᱟ ᱠᱚ ᱢᱤᱛᱟᱹᱧ ᱠᱟᱱᱟ᱾ ᱟᱞᱮ ᱜᱮ ᱡᱟᱦᱟᱸ ᱛᱤᱥ ᱠᱷᱚᱱ ᱱᱚᱣᱟ ᱠᱟᱹᱢᱤᱧ ᱮᱦᱚᱵ ᱟᱠᱟᱫᱼᱟ, ᱱᱤᱛ ᱫᱷᱟᱹᱨᱤᱡ ᱤᱧ ᱢᱟ ᱵᱟᱹᱱᱩᱧ ᱜᱮᱭᱟ᱾ ᱱᱤᱛᱚᱝ ᱦᱚᱸ ᱚᱱᱟ ᱠᱟᱹᱢᱤ ᱞᱟᱹᱜᱤᱫ ᱜᱮ ᱠᱳᱞᱠᱟᱛᱟ ᱨᱮ ᱢᱤᱱᱟᱹᱧᱟ᱾ ᱟᱨ ᱱᱤᱛᱚᱝ ᱦᱟᱸᱜ ᱚᱱᱮ ᱥᱮᱱᱥᱟᱨ ᱨᱮᱱᱟᱜ ᱯᱨᱚᱥᱮᱥ ᱨᱮ ᱢᱮᱱᱟᱜᱼᱟ ᱱᱟᱦᱟᱜ ᱡᱚᱛᱚ ᱯᱮᱯᱟᱨ ᱠᱚ᱾ ᱦᱤᱱᱫᱤ ᱟᱨ ᱥᱟᱱᱛᱟᱞᱤ ᱵᱟᱱᱟᱨ ᱞᱮᱝᱜᱩᱭᱮᱡᱽ ᱛᱮ ᱥᱮᱱᱥᱟᱨᱚᱜ ᱠᱟᱱᱟ᱾ ᱱᱩᱠᱩ ᱠᱚ ᱠᱟᱫᱤᱧᱟ ᱪᱮ ᱥᱮᱯᱴᱮᱢᱵᱚᱨ ᱞᱟᱥᱴ ᱠᱚᱛᱮ ᱤᱧ ᱥᱮᱱᱥᱟᱨ ᱥᱟᱨᱴᱤᱯᱷᱤᱠᱮᱴ ᱤᱧ ᱧᱟᱢᱟ᱾ ᱟᱨ ᱱᱚᱣᱟ ᱥᱮᱱᱥᱟᱨ ᱥᱟᱨᱴᱤᱯᱷᱤᱠᱮᱴ ᱧᱟᱢ ᱟᱠᱟᱫ ᱠᱷᱟᱱ ᱜᱮ ᱱᱟᱦᱟᱜ ᱤᱧ ᱚᱠᱴᱳᱵᱚᱨ ᱨᱮ ᱡᱟᱦᱟᱸ ᱰᱮᱴ ᱤᱧ ᱯᱷᱟᱭᱱᱟᱞᱟ, ᱚᱱᱟ ᱰᱮᱴ ᱤᱧ ᱰᱤᱠᱞᱮᱭᱟᱨᱟ ᱥᱮ ᱚᱠᱴᱳᱵᱚᱨ ᱨᱮ ᱱᱩᱱᱟᱹᱜ ᱛᱟᱹᱨᱤᱠᱷ ᱨᱮᱧ ᱨᱤᱞᱤᱡᱽ ᱤᱧ᱾ ᱟᱨ ᱚᱱᱟ ᱞᱟᱦᱟᱛᱮ ᱤᱧᱟᱹᱜ ᱠᱤᱪᱷᱩ ᱢᱟᱨᱠᱮᱴᱤᱝ ᱮᱰᱵᱷᱮᱴᱟᱭᱡᱤᱝ ᱞᱟᱹᱜᱤᱫ ᱦᱚᱸ ᱥᱚᱢᱚᱭ ᱫᱚᱨᱠᱟᱨ᱾ ᱡᱟᱦᱟᱸ ᱞᱮᱠᱟ ᱥᱮ ᱱᱚᱣᱟ ᱨᱮᱱᱟᱜ ᱴᱨᱮᱞᱟᱨ ᱥᱤᱱᱮᱢᱟ ᱦᱚᱞ ᱠᱚᱨᱮ ᱪᱟᱞᱟᱜᱼᱟ ᱱᱟᱦᱟᱜ᱾ ᱦᱮᱸ, ᱦᱮᱸ᱾ ᱡᱟᱦᱟᱸ ᱛᱤᱱᱟᱹᱜ ᱥᱮᱴᱮᱞᱟᱭᱤᱴ ᱪᱮᱱᱮᱞ ᱠᱚ ᱢᱮᱱᱟᱜᱼᱟ ᱥᱮ ᱤᱭᱩᱴᱩᱵᱽ ᱠᱚᱨᱮ, ᱢᱟᱱᱮ ᱯᱨᱚᱪᱟᱨ ᱨᱮ ᱤᱧ, ᱢᱟᱱᱮ ᱢᱟᱨᱠᱮᱴᱤᱝ ᱞᱟᱹᱜᱤᱫ ᱱᱟᱦᱟᱜ ᱠᱟᱹᱴᱤᱡ ᱥᱚᱢᱚᱭᱤᱧ ᱫᱚᱨᱠᱟᱨᱚᱜᱼᱟ᱾ ᱚᱱᱟᱜᱮ ᱦᱚᱲ ᱠᱚᱴᱷᱮᱱ ᱦᱚᱸᱧ ᱟᱨᱫᱟᱥᱚᱜ ᱠᱟᱱᱟ ᱡᱮ ᱡᱟᱜᱮ ᱟᱹᱰᱤ ᱦᱚᱲ ᱠᱚ ᱢᱤᱛᱟᱹᱧ ᱠᱟᱱ ᱜᱮᱭᱟ ᱥᱮ ᱛᱤᱥ ᱯᱮ ᱨᱤᱞᱤᱡᱟ, ᱟᱫᱚ ᱠᱟᱹᱢᱤ ᱨᱮᱜᱮ ᱢᱮᱱᱟᱜᱼᱟ ᱱᱟᱦᱟᱜ, ᱛᱟᱵᱚ ᱧᱮᱞ ᱟᱵᱚ᱾ ᱪᱮᱫᱟᱜ ᱥᱮ ᱩᱱᱟᱹᱜ ᱢᱟᱨᱟᱝ ᱢᱟᱨᱟᱝ ᱥᱤᱱᱮᱢᱟ ᱠᱚ ᱥᱚᱢᱚᱭ ᱞᱟᱜᱟᱜ ᱜᱮᱭᱟ, ᱟᱨ ᱥᱚᱢᱚᱭ ᱫᱚ ᱚᱸᱰᱮ ᱜᱮ ᱞᱟᱜᱟᱜ, ᱚᱱᱮ ᱱᱟᱦᱟᱜ ᱯᱨᱚᱥᱮᱥ ᱨᱮ ᱛᱟᱦᱮᱱᱟ ᱠᱟᱹᱢᱤ᱾ ᱡᱟᱦᱟᱸ ᱞᱮᱠᱟ ᱤᱧᱟᱹᱜ ᱡᱩᱫᱤ ᱥᱟᱱᱛᱟᱲ ᱨᱮ ᱨᱤᱞᱤᱡᱽ ᱢᱮᱱᱟᱜᱼᱟ, ᱮᱱᱠᱷᱟᱱ ᱢᱟ ᱨᱤᱞᱤᱡᱽ ᱜᱟᱯᱟ ᱢᱮᱭᱟᱝ ᱦᱩᱭ ᱫᱟᱲᱮᱭᱟᱜᱼᱟ᱾ ᱟᱫᱚ ᱵᱟᱝ, ᱜᱚᱴᱟ ᱫᱤᱥᱚᱢ ᱦᱚᱲ ᱩᱫᱩᱜ ᱨᱮᱱᱟᱜ ᱢᱮᱱᱟᱜᱼᱟ, ᱚᱱᱟ ᱪᱤᱠᱟ ᱠᱟᱹᱴᱤᱡ ᱱᱟᱦᱟᱜ ᱚᱱᱟ ᱯᱮᱯᱟᱨ ᱮᱱᱠᱷᱟᱱ ᱚᱠᱴᱳᱵᱚᱨ ᱠᱚᱛᱮ ᱵᱚᱱ ᱧᱮᱞ ᱫᱟᱲᱮᱭᱟᱜᱼᱟ᱾ ᱰᱮᱴ ᱫᱚ ᱱᱟᱦᱟᱜ ᱵᱟᱹᱧ ᱯᱷᱟᱭᱱᱟᱞ ᱟᱠᱟᱫᱼᱟ, ᱞᱮᱠᱤᱱ ᱚᱠᱴᱳᱵᱚᱨ ᱨᱮᱫᱚ ᱮᱠᱫᱚᱢ ᱜᱮᱨᱮᱱᱴᱤ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱪᱮᱫ ᱢᱮᱥᱮᱡᱽ ᱵᱤᱱ ᱮᱢᱟ ᱠᱚᱣᱟ? ᱢᱮᱥᱮᱡᱽ ᱪᱮᱫ ᱤᱧ ᱮᱢᱟ ᱠᱚᱣᱟ? ᱟᱵᱚ ᱡᱟᱦᱟᱸ ᱞᱮᱠᱟ ᱱᱟᱦᱟᱜ ᱥᱟᱱᱛᱟᱲ ᱥᱚᱢᱟᱡᱽ ᱨᱮ ᱩᱱᱟᱹᱜ ᱵᱷᱟᱹᱜᱤ ᱵᱷᱟᱹᱜᱤ ᱟᱵᱚᱨᱮᱱ ᱦᱩᱞᱜᱟᱹᱨᱭᱟᱹ ᱠᱚ ᱢᱮᱱᱟᱜ ᱠᱚ ᱛᱟᱵᱚᱱᱟ, ᱤᱧᱟᱹᱜ ᱟᱥᱟ ᱢᱮᱱᱟᱜᱼᱟ ᱪᱮ ᱱᱩᱠᱩᱣᱟᱜ ᱪᱮᱛᱟᱱ ᱨᱮᱦᱚᱸ ᱤᱧ ᱥᱤᱱᱮᱢᱟ ᱱᱟᱜ ᱤᱧ ᱛᱮᱭᱟᱨᱮᱫ ᱜᱮᱭᱟ᱾ ᱟᱨ ᱱᱚᱣᱟ ᱞᱟᱹᱜᱤᱫ ᱛᱮ ᱟᱯᱮᱭᱟᱜ ᱜᱚᱲᱚ ᱤᱧᱤᱧ ᱠᱷᱚᱡᱚᱜ ᱠᱟᱱᱟ᱾ ᱪᱮᱫᱟᱜ ᱥᱮ ᱟᱯᱮ ᱜᱮ ᱠᱟᱱᱟ ᱯᱮ ᱡᱟᱦᱟᱸ ᱫᱚ ᱟᱵᱚ ᱥᱟᱱᱛᱟᱲ ᱥᱚᱢᱟᱡᱽ ᱥᱮ ᱥᱟᱱᱛᱟᱲ ᱟᱵᱚᱣᱟᱜ ᱠᱟᱞᱪᱟᱨ ᱠᱚ ᱢᱟᱲᱟᱝ ᱥᱮᱫ ᱞᱟᱦᱟ ᱞᱟᱹᱜᱤᱫ ᱯᱨᱚᱢᱳᱴ ᱫᱟᱲᱮᱭᱟᱞᱮ ᱯᱮ᱾ ᱟᱨ ᱡᱟᱦᱟᱸ ᱠᱚᱨᱮ ᱜᱮ ᱟᱞᱮ ᱵᱟᱞᱮ ᱜᱟᱱᱟ, ᱚᱱᱟ ᱠᱚᱨᱮ ᱦᱚᱸ ᱟᱞᱮ ᱤᱠᱟᱹ ᱠᱟᱞᱮ ᱯᱮ, ᱥᱮ ᱡᱟᱦᱟᱱᱟᱜ ᱡᱩᱫᱤ ᱫᱤᱥ ᱦᱩᱫᱤᱥ ᱠᱚᱯᱮ ᱮᱢ ᱫᱟᱲᱮᱭᱟᱞᱮ, ᱚᱱᱟ ᱦᱚᱸ ᱤᱧᱤᱧ, ᱢᱟᱱᱮ, ᱟᱯᱮᱧ ᱱᱮᱣᱛᱟ ᱯᱮᱭᱟ, ᱪᱮ ᱚᱱᱟ ᱠᱚᱦᱚᱸ ᱟᱯᱮᱭᱟᱜ ᱟᱭᱰᱤᱭᱟ ᱠᱚᱯᱮ ᱞᱟᱹᱭᱟ᱾ ᱡᱟᱦᱟᱸ ᱞᱮᱠᱟ ᱛᱮᱜᱮ ᱟᱯᱮᱭᱟᱜ, ᱢᱟᱱᱮ, ᱨᱟᱹᱜᱤ ᱪᱮ ᱦᱤᱥᱟᱹ ᱥᱩᱭᱟᱹ ᱢᱚᱱᱮ ᱟᱞᱚ ᱛᱟᱦᱮᱱ ᱢᱟ᱾ ᱟᱵᱚᱣᱟᱜ ᱠᱟᱹᱢᱤ ᱱᱤᱛᱚᱝ ᱮᱛᱚᱦᱚᱵ, ᱢᱟᱱᱮ, ᱯᱨᱚᱛᱷᱚᱢ ᱥᱨᱮᱱᱤ, ᱥᱮᱠᱮᱱᱰ ᱥᱨᱮᱱᱤ ᱚᱱᱠᱟ ᱯᱚᱡᱤᱥᱚᱱ ᱨᱮ ᱢᱮᱱᱟᱜᱼᱟ᱾ ᱟᱨ ᱟᱯᱮ ᱠᱚᱣᱟᱜ ᱜᱚᱲᱚ ᱜᱮ ᱛᱟᱦᱮᱱᱟ ᱡᱚᱛᱚ ᱱᱚᱣᱟ ᱢᱟᱲᱟᱝ ᱥᱮᱫ ᱞᱟᱦᱟ ᱞᱟᱹᱜᱤᱫ ᱤᱧ ᱠᱩᱨᱩᱢᱩᱴᱩ ᱫᱟᱲᱮᱭᱟᱜᱼᱟ᱾ ᱛᱚ ᱚᱱᱟᱜᱮ ᱟᱯᱮᱭᱟᱜ ᱛᱷᱩᱢ ᱟᱥᱤᱥ ᱟᱨ ᱫᱩᱞᱟᱹᱲ ᱜᱤᱧ ᱠᱷᱚᱡᱚᱜᱼᱟ᱾ ᱟᱨ ᱡᱚᱛᱚ ᱜᱮ ᱵᱮᱥ ᱛᱮ ᱛᱟᱦᱮᱱ ᱯᱮ, ᱱᱟᱯᱟᱭ ᱛᱮ, ᱵᱮᱥ ᱜᱮ ᱡᱚᱢ ᱧᱩᱭ ᱯᱮ, ᱟᱨ ᱟᱯᱮᱭᱟᱜ ᱦᱚᱲᱢᱚ ᱡᱤᱣᱤ ᱠᱚ ᱵᱮᱥ ᱫᱚᱦᱚᱭ ᱯᱮ, ᱱᱚᱣᱟ ᱜᱤᱧ ᱟᱥᱚᱜᱼᱟ᱾ ᱢᱟ ᱢᱮᱱᱠᱷᱟᱱ ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱟᱨ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱪᱪᱷᱟ, ᱟᱢ ᱦᱚᱸ ᱥᱟᱹᱜᱩᱱ ᱡᱚᱦᱟᱨ᱾